ᱥᱟᱞᱟ ᱜᱚᱴᱟ ᱠᱮᱜᱼᱟ᱾ ᱩᱱᱠᱷᱟᱱ ᱫᱚ ᱱᱩᱭ ᱚᱱᱟ ᱵᱚᱸᱜᱟ ᱠᱚ ᱞᱟᱹᱭ ᱟᱠᱟᱫᱮᱭᱟ ᱫᱷᱚᱨᱚᱢ ᱧᱩᱛᱩᱢ ᱦᱤᱲᱤᱧᱟᱭ, ᱠᱟᱨᱚᱱ ᱱᱩᱭ ᱫᱚ ᱪᱤᱞᱤ ᱵᱚᱸᱜᱟ ᱴᱷᱚᱸᱜᱟ ᱪᱤᱞᱤ ᱜᱮ ᱵᱟᱠᱚ ᱞᱟᱹᱭ ᱟᱠᱟᱫᱮᱭᱟ᱾ ᱟᱡ ᱜᱮ ᱵᱚᱸᱜᱟ, ᱟᱡ ᱜᱮ ᱠᱷᱩᱫ ᱵᱚᱸᱜᱟ, ᱟᱡ ᱜᱮ ᱯᱞᱮᱱᱤᱝ ᱮ ᱵᱮᱱᱟᱣᱮᱫᱼᱟᱭ ᱨᱳᱡᱤ ᱨᱳᱡᱽᱜᱟᱨ ᱞᱟᱹᱜᱤᱫ᱾ ᱛᱮᱦᱮᱧ ᱵᱚᱸᱜᱟ ᱵᱩᱨᱩ ᱫᱚ ᱚᱱᱟ ᱫᱟᱞᱟᱱ ᱫᱚ ᱵᱟᱠᱚ ᱵᱮᱱᱟᱣ ᱟᱠᱟᱫᱮᱭᱟ᱾ ᱥᱟᱱᱟᱢ ᱠᱚ ᱡᱚᱦᱟᱨ, ᱟᱨ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚᱵᱚ ᱠᱟᱛᱷᱟᱜᱼᱟ ᱡᱟᱦᱟᱸ ᱫᱚ ᱢᱤᱫ ᱵᱷᱤᱰᱤᱭᱳ ᱨᱮ ᱟᱵᱚ ᱵᱚ ᱞᱟᱹᱭ ᱞᱮᱫ ᱜᱮᱭᱟ ᱡᱮ ᱵᱟᱦᱟᱜᱟᱲ ᱱᱟᱭᱠᱮ ᱵᱟᱵᱟ ᱡᱟᱦᱟᱸ ᱟᱵᱚ ᱠᱚ ᱪᱮᱛᱟᱱ ᱨᱮ ᱢᱤᱫᱴᱤᱡ ᱨᱤᱯᱞᱟᱭ ᱵᱷᱤᱰᱤᱭᱳ ᱠᱤᱱ ᱮᱢ ᱟᱠᱟᱫᱼᱟ, ᱚᱱᱟ ᱪᱮᱛᱟᱱ ᱨᱮ ᱟᱵᱚ ᱛᱮᱦᱮᱧ ᱵᱚ ᱡᱚᱵᱟᱵ ᱵᱚ ᱮᱢᱟ᱾ ᱪᱮᱫᱟᱜ ᱥᱮ ᱛᱮᱦᱮᱧ ᱡᱟᱦᱟᱸᱭ ᱠᱟᱹᱱᱦᱟᱹᱭ ᱠᱤᱥᱠᱩ ᱜᱚᱢᱠᱮᱭᱟᱜ ᱥᱮ ᱠᱟᱹᱱᱦᱟᱹᱭ ᱠᱤᱥᱠᱩ ᱱᱟᱭᱠᱮ ᱵᱟᱵᱟ ᱡᱟᱦᱟᱸ ᱠᱟᱹᱨᱫᱷᱟᱹᱱᱤ ᱥᱚᱢᱟᱡᱽ ᱛᱟᱞᱟᱨᱮ ᱧᱮᱞᱚᱜ ᱠᱟᱱ ᱫᱚ ᱯᱟᱜᱽᱞᱟ ᱥᱮᱛᱟ ᱠᱚ ᱞᱮᱠᱟ ᱡᱟᱦᱟᱸ ᱢᱟᱱ ᱛᱟᱦᱟᱸᱭ ᱜᱮᱨᱮᱫ ᱠᱚᱣᱟ, ᱚᱱᱟᱛᱮ ᱛᱮᱦᱮᱧ ᱡᱩᱫᱤ ᱥᱮ ᱱᱚᱝᱠᱟᱱ ᱚᱠᱛᱚ ᱨᱮ ᱱᱩᱭ ᱯᱟᱜᱽᱞᱟ ᱥᱮᱛᱟ ᱵᱷᱟᱹᱜᱤ ᱴᱷᱤᱠ ᱵᱟᱵᱚ ᱴᱨᱤᱴᱢᱮᱱᱴ ᱮᱭᱟ, ᱵᱟᱝᱠᱷᱟᱱ ᱫᱚ ᱥᱚᱢᱟᱡᱽ ᱨᱮᱱ ᱟᱨᱚ ᱛᱤᱱᱟᱹᱜ ᱜᱟᱱ ᱦᱚᱲ ᱪᱚ ᱜᱮᱨ ᱠᱟᱛᱮᱫ ᱟᱠᱚᱣᱟᱜ ᱡᱤᱭᱚᱱᱮ ᱵᱮᱨᱵᱟᱫ ᱛᱟᱠᱚᱣᱟ᱾ ᱛᱚ ᱚᱱᱟ ᱠᱟᱨᱚᱱ ᱛᱮᱜᱮ ᱛᱮᱦᱮᱧ ᱟᱵᱚ ᱨᱤᱯᱞᱟᱭ ᱮᱢ ᱨᱮᱱᱟᱜ ᱵᱚᱱ ᱪᱮᱥᱴᱟᱭᱮᱫᱼᱟ, ᱡᱟᱦᱟᱸ ᱨᱮᱫᱚ ᱠᱟᱹᱱᱦᱟᱹᱭ ᱠᱤᱥᱠᱩ ᱱᱟᱭᱠᱮ ᱵᱟᱵᱟᱭ ᱞᱟᱹᱭ ᱠᱮᱜᱼᱟ, ᱠᱚᱱᱴᱨᱳᱵᱷᱟᱨᱥᱤ ᱡᱚᱲᱟᱣ ᱫᱚ ᱮᱠᱟᱞ ᱵᱟᱝ ᱥᱟᱱᱟᱧᱟ, ᱢᱮᱱᱠᱷᱟᱱ ᱡᱟᱦᱟᱸ ᱡᱩᱫᱤ ᱟᱵᱚ ᱥᱚᱢᱟᱡᱽ ᱨᱮᱱ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱚᱯᱚᱢᱟᱱ ᱠᱚᱣᱟ, ᱱᱮᱜᱽᱞᱮᱠᱴ ᱠᱚᱣᱟ, ᱮᱸᱰᱮᱠᱷᱟᱱ ᱱᱩᱭ ᱠᱟᱹᱱᱦᱟᱹᱭ ᱠᱤᱥᱠᱩ ᱛᱷᱤᱨ ᱵᱟᱭ ᱛᱟᱦᱮᱱᱟ, ᱵᱟᱦᱟ ᱜᱟᱲ ᱨᱮᱱ ᱠᱟᱹᱢᱤᱭᱟᱹ ᱠᱚ ᱛᱷᱤᱨ ᱵᱟᱭ ᱛᱟᱦᱮᱱᱟ᱾ ᱴᱷᱤᱠ ᱚᱱᱠᱟ ᱜᱮ ᱠᱟᱹᱱᱦᱟᱹᱭ ᱠᱤᱥᱠᱩ, ᱟᱢ ᱛᱷᱤᱨ ᱵᱟᱝ ᱛᱟᱦᱮᱸ ᱥᱟᱱᱟ ᱢᱮᱭᱟ, ᱥᱟᱭᱞᱮᱱᱴ ᱵᱟᱢ ᱵᱩᱡᱷᱟᱹᱣᱟ, ᱚᱱᱛᱚᱨ ᱡᱤᱣᱤ ᱠᱷᱟᱫ ᱵᱟᱫᱟᱜ ᱛᱟᱢᱟ᱾ ᱴᱷᱤᱠ ᱚᱱᱠᱟ ᱜᱮ ᱱᱩᱭ ᱵᱷᱚᱭᱮᱥ ᱚᱯᱷ ᱠᱷᱮᱨᱣᱟᱞ ᱦᱚᱸ ᱡᱚᱠᱷᱚᱱ ᱜᱮ ᱥᱳᱥᱟᱭᱴᱤ ᱨᱮ ᱯᱟᱜᱽᱞᱟ ᱥᱮᱛᱟ ᱠᱚ ᱩᱰᱩᱠᱚᱜᱼᱟ, ᱩᱱᱠᱩ ᱴᱨᱤᱴᱢᱮᱱᱴ ᱞᱟᱹᱜᱤᱫ ᱱᱩᱭ ᱵᱷᱚᱭᱮᱥ ᱚᱯᱷ ᱠᱷᱮᱨᱣᱟᱞ ᱮ ᱛᱤᱸᱜᱩᱱᱟ᱾ ᱪᱮᱫᱟᱜ ᱥᱮ ᱛᱤᱦᱤᱧ ᱫᱚ ᱟᱢ ᱥᱤᱢᱟᱹ ᱦᱚᱸᱢ ᱫᱚᱱ ᱯᱟᱨᱚᱢ ᱤᱫᱤᱭᱮᱫᱼᱟ᱾ ᱟᱵᱚ ᱵᱚ ᱵᱟᱲᱟᱭᱟ, ᱨᱮᱹᱞ ᱜᱟᱹᱰᱤ ᱛᱚ ᱞᱟᱭᱤᱱ ᱨᱮ ᱪᱟᱞᱟᱜᱼᱟ, ᱞᱟᱭᱤᱱ ᱵᱮᱜᱚᱨ ᱚᱦᱚᱭ ᱫᱟᱹᱲ ᱠᱮᱭᱟ᱾ ᱢᱮᱱᱠᱷᱟᱱ ᱛᱤᱦᱤᱧ ᱱᱟᱭᱠᱮ ᱵᱟᱵᱟ ᱞᱟᱭᱤᱱ ᱵᱮᱜᱚᱨ ᱦᱚᱸ ᱫᱟᱹᱲ ᱥᱟᱱᱟᱭᱮ ᱠᱟᱱᱟ᱾ ᱛᱚ ᱛᱤᱦᱤᱧ ᱱᱩᱭ ᱱᱟᱭᱠᱮ ᱵᱟᱵᱟᱣᱟᱜ ᱡᱟᱦᱟᱸ ᱫᱷᱟᱱᱫᱟᱵᱟᱡᱽ ᱠᱟᱱ ᱛᱟᱭᱟ, ᱱᱚᱣᱟ ᱫᱚ ᱪᱟᱹᱵᱤ ᱵᱚ ᱞᱟᱜᱟᱣ ᱛᱟᱭᱟ, ᱱᱚᱣᱟ ᱫᱷᱟᱱᱫᱟᱵᱟᱡᱽ ᱫᱚᱵᱚ ᱫᱷᱟᱹᱥᱩᱲ ᱛᱟᱭ ᱜᱮᱭᱟ᱾ ᱛᱚ ᱫᱮᱞᱟᱝ, ᱱᱩᱭ ᱱᱟᱭᱠᱮ ᱵᱟᱵᱟ ᱡᱟᱦᱟᱸᱭ ᱞᱟᱹᱭᱮᱜᱼᱟ ᱡᱮ ᱢᱟᱨᱟᱝ ᱵᱩᱨᱩ, ᱡᱟᱦᱮᱨ ᱟᱭᱳ ᱚᱯᱚᱢᱟᱱ ᱞᱮᱠᱷᱟᱱ ᱠᱚ ᱤᱧ ᱛᱷᱤᱨ ᱵᱟᱭ ᱛᱟᱦᱮᱱᱟ, ᱛᱚ ᱫᱤᱥᱚᱢ ᱦᱚᱲ ᱟᱵᱚ ᱵᱤᱪᱟᱹᱨ ᱢᱟ, ᱛᱮᱦᱮᱧ ᱢᱟᱨᱟᱝ ᱵᱩᱨᱩ ᱡᱷᱟᱲᱠᱷᱚᱸᱰ ᱯᱚᱱᱚᱛ ᱨᱮᱭᱟᱜ ᱜᱤᱨᱤᱰᱤ ᱡᱮᱞᱟ ᱨᱮ ᱡᱟᱦᱟᱸᱭ ᱢᱮᱱᱟᱭ ᱫᱚ, ᱡᱩᱜᱽ ᱡᱟᱦᱮᱨ ᱢᱮᱱᱟᱜ ᱫᱚ, ᱫᱤᱥᱚᱢ ᱢᱟᱹᱡᱷᱤ ᱢᱮᱱᱟᱜ ᱫᱚ, ᱛᱮᱦᱮᱧ ᱚᱱᱟ ᱡᱟᱭᱜᱟ, ᱚᱱᱟ ᱢᱟᱨᱟᱝ ᱵᱩᱨᱩ 5 ᱡᱟᱱᱩᱣᱟᱨᱤ 2023 ᱨᱮ ᱡᱷᱟᱲᱠᱷᱚᱸᱰ ᱨᱮ ᱥᱤᱨᱟᱹ ᱢᱚᱱᱛᱨᱤ ᱟᱹᱠᱷᱨᱤᱧ ᱠᱮᱫᱮ᱾ ᱛᱚ ᱟᱵᱚ ᱵᱤᱪᱟᱹᱨ ᱨᱮᱱᱟᱜ ᱞᱟᱹᱠᱛᱤ ᱠᱟᱱᱟ᱾ ᱚᱠᱚᱭ ᱠᱚᱪᱚ ᱵᱚ ᱢᱮᱱᱮᱫ ᱜᱮᱭᱟ, ᱱᱩᱭ ᱱᱟᱭᱠᱮ ᱵᱟᱵᱟ ᱞᱮᱠᱟ, ᱡᱮ ᱢᱟᱨᱟᱝ ᱵᱩᱨᱩ ᱫᱚ ᱵᱟᱭ ᱠᱤᱨᱤᱧ ᱟᱹᱠᱷᱨᱤᱧᱚᱜᱼᱟ, ᱟᱨ ᱱᱩᱭ ᱱᱟᱭᱠᱮ ᱵᱟᱵᱟ ᱵᱟᱭ ᱞᱟᱹᱭᱟ ᱩᱱᱤ ᱢᱟᱨᱟᱝ ᱵᱩᱨᱩ ᱫᱚ ᱵᱟᱝ ᱠᱟᱱᱟᱭ᱾ ᱵᱩᱨᱩ ᱥᱮ ᱯᱟᱦᱟᱲ ᱥᱮ ᱯᱚᱨᱵᱚᱛ ᱫᱚ ᱵᱚᱸᱜᱟ ᱫᱚ ᱵᱟᱝ ᱠᱟᱱᱟᱭ᱾ ᱛᱚ ᱱᱚᱣᱟ ᱪᱮᱛᱟᱱ ᱨᱮᱦᱚᱸ ᱱᱩᱭᱟᱜ ᱯᱟᱹᱛᱭᱟᱹᱣ ᱵᱟᱹᱱᱩᱜ ᱛᱟᱭᱟ᱾ ᱛᱚ ᱠᱟᱨᱚᱱ ᱫᱚ ᱱᱩᱭ ᱫᱚ ᱢᱮᱡᱤᱠᱮᱞ ᱫᱩᱱᱤᱭᱟᱹ ᱨᱮ ᱢᱮᱱᱟᱭᱟ, ᱟᱨ ᱢᱮᱡᱤᱠᱮᱞ ᱠᱷᱮᱞ ᱠᱷᱮᱞᱟᱣ ᱠᱟᱛᱮᱫ ᱢᱤᱫᱴᱟᱝ ᱢᱟᱹᱱᱤ ᱚᱨᱡᱚᱱ ᱨᱮ ᱢᱮᱱᱟᱭᱟ᱾ ᱛᱚ ᱛᱮᱦᱮᱧ ᱡᱟᱦᱟᱸ ᱥᱟᱪ ᱠᱟᱱᱟ, ᱥᱟᱹᱨᱤᱭᱟᱜ ᱠᱟᱱᱟ, ᱛᱮᱦᱮᱧ ᱵᱟᱭ ᱞᱟᱹᱭ ᱥᱟᱱᱟᱭᱮ ᱠᱟᱱᱟ᱾ ᱛᱚ ᱟᱵᱚ ᱵᱤᱪᱟᱹᱨ ᱢᱟ, ᱡᱟᱦᱟᱸ ᱡᱩᱜᱽ ᱡᱟᱦᱮᱨ ᱫᱤᱥᱚᱢ ᱢᱟᱹᱡᱷᱤ ᱛᱷᱟᱱ ᱢᱮᱱᱟᱜᱼᱟ, ᱱᱚᱣᱟ ᱢᱟᱨᱟᱝ ᱵᱩᱨᱩ, ᱩᱱᱤ ᱢᱟᱨᱟᱝ ᱵᱩᱨᱩ ᱵᱚ ᱢᱮᱛᱟᱭ ᱠᱟᱱᱟ᱾ ᱚᱱᱟ ᱢᱟᱨᱟᱝ ᱵᱩᱨᱩ ᱨᱮᱜᱮ ᱟᱹᱫᱤᱵᱟᱹᱥᱤ ᱵᱚ ᱵᱚᱸᱜᱟᱜ ᱠᱟᱱᱟ, ᱟᱨ ᱢᱟᱨᱟᱝ ᱵᱩᱨᱩ ᱪᱟᱨᱯᱟᱥ ᱨᱮ ᱥᱟᱱᱛᱟᱲ ᱟᱹᱫᱤᱵᱟᱹᱥᱤ ᱢᱮᱱᱟᱜ ᱠᱚᱣᱟ᱾ ᱛᱮᱦᱮᱧ ᱢᱟᱨᱟᱝ ᱵᱩᱨᱩ ᱡᱟᱦᱟᱸ ᱡᱟᱭᱜᱟ ᱨᱮᱵᱚ ᱯᱨᱚᱛᱤᱥᱴᱷᱟᱭᱮᱫ ᱠᱚᱣᱟ, ᱡᱟᱦᱮᱨ ᱫᱚ, ᱢᱟᱹᱡᱷᱤ ᱛᱷᱟᱱ ᱫᱚ, ᱜᱚᱴ ᱛᱷᱟᱱ ᱫᱚ, ᱚᱱᱟ ᱡᱟᱭᱜᱟ ᱜᱮ ᱡᱩᱫᱤ ᱠᱤᱨᱤᱧ ᱟᱹᱠᱷᱨᱤᱧ ᱟᱠᱚ, ᱛᱚ ᱛᱮᱦᱮᱧ ᱟᱢ ᱵᱚᱸᱜᱟᱜ ᱟᱢ ᱚᱠᱟᱨᱮ? ᱛᱚ ᱚᱱᱟ ᱞᱮᱠᱟᱛᱮ ᱱᱚᱣᱟ ᱜᱮ ᱢᱮᱱ ᱦᱩᱭᱩᱜ ᱠᱟᱱᱟ, ᱛᱮᱦᱮᱧ ᱚᱸᱰᱮ ᱵᱚ ᱯᱨᱚᱛᱤᱥᱴᱷᱟ ᱟᱠᱟᱫᱮᱭᱟ ᱢᱟᱨᱟᱝ ᱵᱩᱨᱩ, ᱚᱸᱰᱮ ᱵᱚ ᱥᱮᱵᱟᱭᱮ ᱠᱟᱱᱟ, ᱢᱮᱱᱠᱷᱟᱱ ᱟᱭᱟᱜ ᱡᱟᱭᱜᱟ ᱛᱮᱦᱮᱧ ᱡᱳᱨ ᱠᱚᱫᱚᱢ ᱛᱮ ᱟᱹᱠᱷᱨᱤᱧ ᱮᱱᱟ᱾ ᱛᱮᱦᱮᱧ ᱢᱟᱨᱟᱝ ᱵᱩᱨᱩ ᱪᱮᱫᱟᱜ ᱵᱟᱭ ᱵᱟᱧᱪᱟᱣ ᱫᱟᱲᱮᱭᱟᱫᱟ? ᱪᱮᱫᱟᱜ ᱩᱱᱤ ᱡᱷᱟᱲᱠᱷᱚᱸᱰ ᱨᱮᱱ ᱥᱤᱨᱟᱹ ᱢᱚᱱᱛᱨᱤ ᱦᱮᱢᱚᱱᱛᱚ ᱥᱚᱨᱮᱱ ᱥᱟᱭᱮᱥᱛᱟ ᱵᱟᱭ ᱮᱢ ᱫᱟᱲᱮᱭᱟᱫᱮᱭᱟ, ᱥᱟᱡᱟ ᱵᱟᱭ ᱮᱢ ᱫᱟᱲᱮᱣᱟᱭ ᱠᱟᱱᱟ? ᱚᱱᱟ ᱵᱟᱧᱪᱟᱣ ᱞᱟᱹᱜᱤᱫ ᱛᱮᱦᱮᱧ ᱟᱹᱫᱤᱵᱟᱹᱥᱤ ᱜᱮᱵᱚ ᱨᱚᱲ ᱠᱟᱱᱟ, ᱢᱟᱱᱣᱟ ᱜᱮᱵᱚ ᱨᱚᱲ ᱠᱟᱱᱟ᱾ ᱛᱚ ᱪᱮᱫᱟᱜ, ᱪᱮᱫ ᱠᱟᱨᱚᱱ ᱛᱮ ᱛᱮᱦᱮᱧ ᱱᱚᱣᱟ ᱢᱟᱨᱟᱝ ᱵᱩᱨᱩ ᱟᱭᱟᱜ ᱡᱟᱦᱟᱸ ᱚᱲᱟᱜ ᱵᱚ ᱮᱢᱟᱫᱮ ᱛᱟᱦᱮᱱᱟ, ᱡᱟᱦᱟᱸ ᱚᱲᱟᱜ ᱨᱮᱵᱚ ᱥᱛᱷᱟᱯᱤᱛ ᱞᱮᱫᱮᱭᱟ, ᱱᱚᱣᱟ ᱦᱚᱸ ᱢᱤᱫ ᱞᱮᱠᱟ ᱡᱷᱟᱲᱠᱷᱚᱸᱰ ᱥᱚᱨᱠᱟᱨᱮ ᱨᱟᱹᱯᱩᱫ ᱠᱮᱫᱟᱭ᱾ ᱮᱱᱛᱮ ᱠᱷᱟᱱ ᱨᱮᱦᱚᱸ ᱱᱩᱭ ᱢᱟᱨᱟᱝ ᱵᱩᱨᱩ ᱚᱱᱟ ᱵᱟᱧᱪᱟᱣ ᱞᱟᱹᱜᱤᱫ ᱵᱟᱭ ᱠᱩᱨᱩᱢᱩᱴᱩ ᱞᱮᱫᱼᱟ᱾ ᱡᱟᱦᱟᱸᱭ ᱨᱟᱹᱯᱩᱫ ᱠᱮᱜᱼᱟ, ᱩᱱᱤ ᱦᱚᱸ ᱥᱟᱡᱟ ᱵᱟᱭ ᱮᱢᱟᱭ ᱠᱟᱱᱟ᱾ ᱛᱚ ᱱᱚᱝᱠᱟᱱᱟᱜ ᱵᱤᱪᱟᱹᱨ ᱥᱳᱥᱟᱞ ᱢᱤᱰᱤᱭᱟ ᱛᱮ ᱜᱩᱨᱞᱟᱹᱜ ᱠᱟᱱᱟ᱾ ᱟᱨ ᱚᱱᱟ ᱦᱚᱸᱧ ᱞᱟᱹᱭ ᱟᱵᱚᱱᱟ, ᱩᱲᱤᱥᱥᱟ ᱯᱚᱱᱚᱛ ᱥᱮᱸᱜᱮᱞ ᱯᱟᱨᱜᱟᱱᱟ ᱱᱟᱨᱟᱱ ᱢᱩᱨᱢᱩ ᱜᱚᱢᱠᱮ ᱛᱟᱹᱠᱤᱱ ᱵᱚᱞᱨᱟᱢᱯᱩᱨ ᱫᱤᱥᱚᱢ ᱡᱟᱦᱮᱨ ᱜᱟᱲ ᱠᱷᱚᱱᱟᱜ ᱠᱤᱱ ᱞᱟᱹᱭ ᱥᱚᱫᱚᱨ ᱞᱮᱫᱼᱟ᱾ ᱛᱚ ᱟᱯᱮ ᱵᱤᱪᱟᱹᱨ ᱯᱮ, ᱛᱮᱦᱮᱧ ᱩᱲᱤᱥᱥᱟ ᱨᱮᱭᱟᱜ 13ᱴᱤ ᱡᱟᱦᱮᱨ ᱨᱮ ᱢᱟᱨᱟᱝ ᱵᱩᱨᱩ ᱠᱚ ᱪᱟᱯᱟᱫ ᱜᱤᱰᱤ ᱠᱟᱛᱮᱫ ᱦᱟᱹᱲᱩ ᱠᱚ ᱵᱟᱹᱭᱥᱟᱹᱣ ᱠᱮᱫᱮᱭᱟ᱾ ᱛᱚ ᱛᱮᱦᱮᱧ ᱢᱟᱨᱟᱝ ᱵᱩᱨᱩᱣᱟᱜ ᱡᱟᱦᱟᱸ ᱵᱚᱸᱜᱟ ᱥᱛᱷᱟᱱ, ᱡᱟᱦᱟᱸ ᱫᱚ ᱫᱷᱤᱨᱤ ᱫᱟᱨᱮ ᱨᱮ ᱟᱵᱚ ᱵᱚ ᱴᱤᱰᱟᱹᱜᱼᱟ, ᱢᱟᱨᱟᱝ ᱵᱩᱨᱩ, ᱡᱟᱦᱮᱨ ᱟᱭᱳ ᱠᱚ, ᱢᱚᱬᱮ ᱠᱚ ᱛᱩᱨᱩᱭ ᱠᱚ ᱧᱩᱛᱩᱢ ᱠᱟᱛᱮᱫ ᱛᱮᱦᱮᱧ ᱩᱱᱠᱩ ᱚᱨ ᱛᱟᱲᱟᱣ ᱪᱟᱯᱟᱫ ᱜᱤᱰᱤ ᱠᱟᱫ ᱠᱚᱣᱟ ᱠᱚ᱾ ᱮᱱᱛᱮ ᱨᱮᱦᱚᱸ ᱡᱟᱦᱟᱸᱭ ᱱᱩᱭ ᱦᱟᱹᱲᱩᱭ ᱛᱷᱟᱯᱚᱱ ᱦᱚᱴᱚ ᱠᱟᱫᱮᱭᱟ, ᱥᱮ ᱦᱟᱹᱲᱩ ᱫᱚ ᱟᱡ ᱟᱡᱛᱮ ᱫᱚᱱ ᱪᱟᱞᱟᱣ ᱮᱱᱟ, ᱪᱮᱫᱟᱜ ᱵᱟᱭ ᱵᱤᱨᱳᱫᱷ ᱫᱟᱲᱮᱭᱟᱫᱟ? ᱪᱮᱫᱟᱜ ᱚᱱᱟ ᱡᱟᱦᱮᱨ ᱜᱟᱲ ᱠᱷᱚᱱᱟᱜ ᱪᱟᱯᱟᱫ ᱩᱰᱩᱠ ᱦᱚᱪᱚᱭᱮᱱᱟᱭ? ᱛᱚ ᱱᱚᱰᱮ ᱠᱷᱚᱱᱟᱜ ᱜᱮ ᱵᱤᱪᱟᱹᱨ ᱢᱟ ᱛᱮᱦᱮᱧ ᱫᱚ ᱵᱚᱸᱜᱟ ᱵᱩᱨᱩᱣᱟᱜ ᱫᱟᱲᱮ ᱥᱮ ᱢᱟᱱᱣᱟ ᱫᱟᱲᱮ ᱜᱮ ᱥᱚᱨᱮᱥᱟ᱾ ᱢᱮᱱᱠᱷᱟᱱ ᱱᱩᱭ ᱱᱟᱭᱠᱮ ᱵᱟᱵᱟ ᱫᱚᱭ ᱞᱟᱹᱭᱮᱜᱼᱟ, ᱵᱚᱸᱜᱟ ᱵᱩᱨᱩ ᱫᱚ ᱵᱟᱠᱚ ᱠᱤᱨᱤᱧ ᱟᱹᱠᱷᱨᱤᱧᱚᱜᱼᱟ᱾ ᱛᱚ ᱢᱟ ᱧᱮᱞᱮ ᱯᱮ, ᱛᱮᱦᱮᱧ ᱱᱟᱭᱠᱮ ᱵᱟᱵᱟ ᱛᱤᱱᱟᱹᱜ ᱵᱩᱲᱵᱩᱠ ᱠᱟᱱᱟᱭ᱾ ᱱᱩᱭᱟᱜ ᱯᱟᱹᱛᱭᱟᱹᱣ ᱫᱚ ᱯᱟᱞᱮᱱ ᱱᱚᱝᱠᱟ ᱜᱮ ᱦᱩᱭᱩᱜ ᱠᱟᱱᱟ ᱡᱮ ᱢᱟᱨᱟᱝ ᱵᱩᱨᱩᱭ ᱠᱤᱨᱤᱧ ᱟᱹᱠᱷᱨᱤᱧ ᱞᱮᱱᱠᱷᱟᱱ ᱱᱚᱜᱼᱚᱭ ᱡᱮ ᱟᱭᱟᱜ ᱫᱷᱟᱱᱫᱟ ᱵᱟᱡᱽ ᱱᱚᱰᱮ ᱪᱟᱞᱟᱜ ᱠᱟᱱᱟ, ᱱᱚᱣᱟ ᱯᱟᱞᱮᱱ ᱵᱟᱭ ᱦᱩᱭ ᱫᱟᱲᱮᱭᱟᱜᱼᱟ᱾ ᱠᱟᱨᱚᱱ ᱟᱹᱫᱤᱵᱟᱹᱥᱤ ᱥᱮᱸᱜᱮᱞ ᱚᱵᱷᱤᱭᱟᱱ ᱨᱮ ᱡᱟᱦᱟᱸᱭ ᱥᱮᱸᱜᱮᱞ ᱯᱟᱨᱜᱟᱱᱟ ᱩᱲᱤᱥᱥᱟ ᱯᱚᱱᱚᱛ ᱱᱟᱨᱟᱱ ᱢᱩᱨᱢᱩ ᱜᱚᱢᱠᱮ ᱛᱟᱹᱠᱤᱱ ᱠᱤᱱ ᱞᱟᱹᱭ ᱠᱮᱜᱼᱟ, ᱟᱨ ᱱᱚᱣᱟ ᱫᱤᱥᱚᱢ ᱡᱟᱠ ᱨᱮ ᱦᱚᱲ ᱠᱚ ᱵᱤᱪᱟᱹᱨᱮᱫ ᱠᱟᱱᱟ᱾ ᱪᱮᱫ ᱠᱚ ᱵᱤᱪᱟᱹᱨ ᱠᱟᱱᱟ? ᱡᱮ ᱥᱟᱹᱨᱤᱜᱮ ᱯᱟᱞᱮᱱ ᱵᱚᱸᱜᱟ ᱵᱩᱨᱩ ᱠᱷᱚᱱᱟᱜ ᱫᱚ ᱢᱟᱱᱣᱟᱣᱟᱜ ᱫᱟᱲᱮ ᱜᱮ ᱥᱚᱨᱮᱥᱟ᱾ ᱛᱚ ᱢᱟᱱᱣᱟᱣᱟᱜ ᱫᱟᱲᱮ ᱡᱩᱫᱤ ᱥᱚᱨᱮᱥᱚᱜ ᱠᱟᱱᱟ, ᱵᱚᱸᱜᱟ ᱵᱩᱨᱩ ᱠᱚᱣᱟᱜ ᱫᱟᱲᱮ ᱡᱩᱫᱤ ᱦᱩᱰᱤᱧᱚᱜ ᱠᱟᱱᱟ, ᱮᱸᱰᱮᱠᱷᱟᱱ ᱱᱩᱭ ᱱᱟᱭᱠᱮ ᱵᱟᱵᱟ ᱟᱹᱰᱤ ᱪᱤᱱᱛᱟᱹ ᱨᱮ ᱧᱩᱨᱩᱜ ᱠᱟᱱᱟ᱾ ᱪᱮᱫᱟᱜ ᱥᱮ ᱵᱚᱸᱜᱟ ᱵᱩᱨᱩ ᱡᱩᱫᱤ ᱢᱟᱱᱣᱟ ᱠᱷᱚᱱᱟᱜ ᱫᱟᱲᱮ ᱠᱚᱢᱟ, ᱟᱨ ᱱᱟᱭᱠᱮ ᱵᱟᱵᱟ ᱴᱷᱮᱡ ᱢᱟ ᱵᱚᱸᱜᱟ ᱫᱟᱲᱮ ᱧᱟᱢ ᱞᱟᱹᱜᱤᱫ ᱜᱮᱠᱚ ᱚᱸᱰᱮ ᱠᱚ ᱦᱤᱡᱩᱜ ᱠᱟᱱᱟ, ᱰᱚᱵᱚᱜ ᱡᱚᱦᱟᱨ ᱫᱟᱠᱚ᱾ ᱫᱮᱥ ᱫᱩᱱᱤᱭᱟᱹ ᱠᱷᱚᱱᱟᱜ ᱱᱟᱭᱠᱮ ᱵᱟᱵᱟ ᱴᱷᱮᱡ ᱫᱩᱠ ᱡᱟᱞᱟ ᱛᱮᱠᱚ ᱥᱚᱦᱚᱨ ᱥᱮᱴᱮᱨᱚᱜ ᱠᱟᱱᱟ᱾ ᱠᱟᱨᱚᱱ ᱱᱟᱭᱠᱮ ᱵᱟᱵᱟ ᱟᱡ ᱮ ᱱᱤᱡᱮᱭ ᱫᱟᱹᱵᱤᱭᱟ, ᱵᱚᱸᱜᱟ ᱫᱟᱲᱮ ᱢᱮᱱᱟᱜ ᱛᱟᱭᱟ, ᱵᱚᱸᱜᱟ ᱵᱩᱨᱩ ᱥᱟᱞᱟᱜ ᱨᱚᱯᱚᱲ ᱠᱟᱱᱟᱭ᱾ ᱢᱮᱱᱠᱷᱟᱱ ᱱᱚᱣᱟ ᱜᱮ ᱡᱩᱫᱤ ᱯᱚᱨᱫᱟ ᱯᱷᱟᱥᱚᱜᱼᱟ ᱫᱤᱥᱚᱢ ᱨᱮ, ᱮᱸᱰᱮᱠᱷᱟᱱ ᱵᱟᱦᱟ ᱜᱟᱲ ᱨᱮ ᱡᱟᱦᱟᱸᱭ ᱦᱟᱡᱟᱨ ᱦᱟᱡᱟᱨ ᱵᱷᱚᱠᱛᱚ ᱠᱚ ᱥᱮᱴᱮᱨᱚᱜ ᱠᱟᱱᱟ, ᱦᱟᱡᱟᱨ ᱦᱟᱡᱟᱨ ᱴᱟᱠᱟ ᱫᱚᱠᱠᱷᱤᱱᱟ ᱠᱚ ᱜᱤᱰᱤᱭᱮᱫ ᱠᱟᱱᱟ, ᱱᱚᱣᱟ ᱵᱚᱱᱫᱚᱜᱼᱟ᱾ ᱚᱱᱟᱛᱮ ᱛᱤᱦᱤᱧ ᱥᱮᱸᱜᱮᱞ ᱚᱵᱷᱤᱡᱟᱱ ᱪᱮᱛᱟᱱ ᱨᱮ ᱟᱡ ᱠᱚᱨᱨᱟ ᱡᱚᱵᱟᱵ ᱮᱢ ᱞᱟᱹᱜᱤᱫ ᱮ ᱛᱤᱸᱜᱩᱭᱮᱱᱟ᱾ ᱛᱚ ᱛᱤᱦᱤᱧ ᱢᱤᱫ ᱞᱮᱠᱟ ᱜᱟᱞᱟᱛ ᱨᱟᱥᱛᱟ ᱨᱮᱭ ᱛᱟᱲᱟᱢ ᱠᱟᱱᱟ᱾ ᱢᱮᱡᱤᱠᱮᱞ ᱫᱩᱱᱤᱭᱟᱹ ᱨᱮ ᱦᱚᱲ ᱫᱚᱦᱚ ᱥᱟᱱᱟᱭᱮ ᱠᱟᱱᱟ, ᱚᱱᱟ ᱛᱤᱦᱤᱧ ᱵᱷᱚᱭᱮᱥ ᱚᱯᱷ ᱠᱷᱮᱨᱣᱟᱞ ᱵᱟᱭ ᱵᱚᱨᱫᱟᱥᱛᱚᱭᱟ᱾ ᱚᱱᱟᱨᱮᱭ ᱛᱤᱸᱜᱩ ᱫᱟᱨᱟᱢ ᱜᱮᱭᱟ᱾ ᱟᱨ ᱱᱩᱭᱟᱜ ᱡᱟᱦᱟᱸ ᱫᱷᱟᱱᱫᱟ ᱵᱟᱡᱽ ᱠᱟᱱᱟ, ᱱᱚᱣᱟ ᱫᱚᱵᱚ ᱨᱟᱹᱯᱩᱫ ᱛᱟᱭ ᱜᱮᱭᱟ᱾ ᱨᱟᱹᱯᱩᱫᱟᱭ ᱵᱷᱚᱭᱮᱥ ᱚᱯᱷ ᱠᱷᱮᱨᱣᱟᱞ, ᱤᱧ ᱞᱟᱹᱭᱟᱢ ᱠᱟᱱᱟ᱾ ᱱᱟᱭᱠᱮ ᱵᱟᱵᱟ ᱪᱮᱞᱮᱧᱡᱽ ᱮᱢ ᱫᱮᱠᱷᱟᱣᱮᱫᱼᱟ ᱥᱮ, 2/4/26 ᱨᱮ ᱦᱤᱡᱩᱜ ᱢᱮ᱾ ᱟᱨᱮ ᱩᱱᱟᱹᱜ ᱡᱩᱫᱤ ᱟᱢᱟᱜ ᱫᱚᱢ ᱢᱮᱱᱟᱜᱼᱟ, ᱟᱢᱟᱜ ᱡᱩᱫᱤ ᱵᱚᱸᱜᱟ ᱫᱟᱲᱮ ᱢᱮᱱᱟᱜᱼᱟ, ᱵᱚᱸᱜᱟ ᱥᱟᱞᱟᱜ ᱮᱢ ᱨᱚᱯᱚᱲ ᱠᱟᱱᱟ, ᱱᱤᱭᱩᱡᱽ ᱪᱮᱱᱮᱞ ᱠᱚ ᱰᱟᱠᱨᱟᱣ ᱠᱟᱛᱮᱫ ᱟᱢ ᱫᱮᱠᱷᱟᱣ ᱢᱮ᱾ ᱡᱷᱟᱹᱲᱯᱟᱹ ᱞᱮᱠᱟ ᱩᱵ ᱮᱢ ᱫᱚᱦᱚ ᱞᱮᱠᱷᱟᱡ ᱟᱞᱚᱢ ᱢᱚᱱᱮᱭᱟ ᱛᱤᱞᱠᱟᱹ ᱵᱟᱵᱟ ᱠᱟᱱᱟᱢ, ᱛᱤᱞᱠᱟᱹ ᱢᱩᱨᱢᱩ ᱠᱟᱱᱟᱢ᱾ ᱵᱤᱨ ᱵᱟᱱᱴᱟ ᱛᱤᱞᱠᱟᱹ ᱢᱩᱨᱢᱩ ᱞᱮᱠᱟ ᱫᱚ ᱟᱢ ᱫᱚ ᱵᱟᱢ ᱦᱩᱭ ᱫᱟᱲᱮᱭᱟᱜᱼᱟ᱾ ᱡᱩᱫᱤ ᱛᱤᱞᱠᱟᱹ ᱢᱩᱨᱢᱩ ᱞᱮᱠᱟ ᱫᱟᱲᱮ ᱢᱮᱱᱟᱜ ᱛᱟᱢᱟ, ᱛᱤᱨᱭᱳ ᱛᱮ ᱢᱮᱲᱦᱮᱫ ᱨᱮᱱ ᱢᱮᱨᱚᱢ ᱵᱚᱸᱜᱟ ᱠᱟᱛᱮᱫ ᱢᱟᱭᱟᱝ ᱮ ᱡᱚᱨᱚ ᱦᱚᱪᱚ ᱞᱮᱫᱟᱭ, ᱮᱸᱰᱮᱠᱷᱟᱱ ᱟᱢ ᱡᱩᱫᱤ ᱵᱚᱸᱜᱟ ᱫᱟᱲᱮᱢ ᱫᱟᱹᱵᱤᱭᱮᱫ ᱠᱟᱱᱟ, ᱵᱚᱸᱜᱟ ᱥᱟᱞᱟᱜ ᱮᱢ ᱨᱚᱯᱚᱲ ᱠᱟᱱᱟ, ᱟᱢᱟᱜ ᱟᱥᱯᱟᱥ ᱨᱮᱱ ᱫᱤᱥᱚᱢ ᱦᱚᱲ ᱰᱟᱠᱨᱟᱣ ᱠᱚᱢ, ᱱᱤᱭᱩᱡᱽ ᱰᱟᱠᱨᱟᱣ ᱢᱮ᱾ ᱟᱨ ᱢᱮᱲᱦᱮᱫ ᱨᱮᱱ ᱢᱮᱨᱚᱢ ᱛᱤᱨᱭᱳ ᱛᱮ ᱵᱚᱸᱜᱟ ᱠᱟᱛᱮᱫ ᱢᱟᱭᱟᱝ ᱡᱚᱨᱚ ᱦᱚᱪᱚᱭ ᱢᱮ᱾ ᱯᱨᱚᱢᱟᱱ ᱢᱮ ᱡᱮ ᱟᱢ ᱴᱷᱮᱡ ᱵᱚᱸᱜᱟ ᱫᱟᱲᱮ ᱢᱮᱱᱟᱜᱼᱟ, ᱵᱚᱸᱜᱟ ᱵᱩᱨᱩ ᱥᱟᱞᱟᱜ ᱮᱢ ᱨᱚᱯᱚᱲ ᱠᱟᱱᱟ᱾ ᱛᱚᱵᱮ ᱠᱷᱟᱱᱤᱧ ᱢᱮᱱᱟ, ᱦᱮᱸ, ᱟᱢ ᱢᱤᱫᱴᱮᱡ ᱥᱚᱛ ᱱᱟᱭᱠᱮ ᱵᱟᱵᱟ ᱠᱟᱱᱟᱢ᱾ ᱵᱟᱝᱠᱷᱟᱱ ᱫᱚ ᱱᱤᱭᱟᱹᱜᱤᱧ ᱢᱚᱱᱮᱭᱟ, ᱟᱢ ᱫᱚ ᱚᱥᱚᱛ ᱱᱟᱭᱠᱮ ᱠᱟᱱᱟᱢ᱾ ᱛᱤᱦᱤᱧ ᱮᱲᱮ ᱵᱷᱟᱹᱲᱩᱡ ᱠᱚ ᱞᱟᱹᱜᱤᱫ ᱜᱮ ᱟᱢᱮᱢ ᱠᱩᱨᱩᱢᱩᱴᱩ ᱠᱟᱱᱟ᱾ ᱛᱤᱦᱤᱧ ᱟᱢᱮᱢ ᱞᱟᱹᱭᱮᱜᱼᱟ ᱥᱮ, ᱥᱚᱢᱟᱡᱽ ᱮᱢ ᱥᱩᱥᱟᱹᱨ ᱠᱷᱟᱱ ᱟᱹᱛᱩ ᱥᱩᱥᱟᱹᱨ ᱢᱮ, ᱟᱹᱛᱩᱢ ᱥᱩᱥᱟᱹᱨ ᱠᱷᱟᱱ ᱜᱷᱟᱨᱚᱸᱡᱽ ᱥᱩᱥᱟᱹᱨ ᱢᱮ᱾ ᱦᱮᱸᱫᱟᱭᱟ ᱠᱟᱹᱱᱦᱟᱹᱭ ᱠᱤᱥᱠᱩ, ᱟᱢ ᱠᱤᱢ ᱥᱩᱥᱟᱹᱨᱟ? ᱟᱢᱮᱢ ᱥᱩᱥᱟᱹᱨᱟ? ᱟᱢᱟᱜ ᱟᱹᱛᱩᱢ ᱥᱩᱥᱟᱹᱨ ᱠᱟᱱᱟ? ᱱᱚᱣᱟ ᱞᱟᱹᱭ ᱢᱮ, ᱵᱟᱝᱠᱷᱟᱱ ᱫᱟᱨᱟᱭ ᱠᱟᱱ ᱫᱤᱱ ᱨᱮ ᱱᱚᱣᱟ ᱨᱮᱱᱟᱜ ᱦᱚᱸᱧ ᱯᱚᱨᱫᱟᱧ ᱯᱷᱟᱸᱥ ᱛᱟᱢᱟ᱾ ᱪᱮᱫ ᱟᱢ ᱫᱚᱢ ᱢᱚᱱᱮᱭᱮᱜᱼᱟ ᱫᱤᱥᱚᱢ ᱦᱚᱲ ᱫᱚ ᱠᱚᱠᱞᱚ ᱰᱷᱚᱠᱞᱚᱧ ᱫᱚᱦᱚ ᱠᱟᱠᱚ ᱠᱷᱟᱱ ᱜᱮ ᱵᱮᱜᱚᱜᱼᱟ? ᱤᱧᱟᱹᱜ ᱯᱟᱠᱟ ᱵᱤᱞᱰᱤᱝ, ᱯᱟᱠᱟ ᱵᱟᱹᱲᱤ, ᱜᱟᱹᱲᱤ ᱵᱟᱹᱲᱤ ᱠᱟᱛᱮ ᱤᱧ, ᱟᱢ ᱫᱚ ᱪᱮᱫ ᱮᱢ ᱢᱚᱱᱮᱭᱮᱜᱼᱟ ᱠᱟᱹᱱᱦᱟᱹᱭ ᱠᱤᱥᱠᱩ, ᱡᱮ ᱦᱚᱲ ᱮᱲᱮ ᱵᱷᱩᱲᱩᱡ ᱠᱟᱛᱮᱫ ᱨᱟᱡᱟ ᱢᱚᱦᱟᱨᱟᱡᱟ ᱞᱮᱠᱟ ᱨᱟᱡᱽ ᱯᱨᱚᱥᱟᱫᱽ ᱵᱮᱱᱟᱣ ᱠᱟᱛᱮᱫ ᱨᱟᱡᱟ ᱞᱮᱠᱟᱢ ᱛᱟᱦᱮᱱᱟ? ᱵᱟᱭ ᱦᱩᱭ ᱫᱟᱲᱮᱭᱟᱜᱼᱟ᱾ ᱦᱚᱲ ᱮᱲᱮ ᱵᱷᱩᱲᱩᱡ ᱠᱟᱛᱮᱫ ᱫᱚ ᱟᱢ ᱫᱚ ᱨᱟᱡᱟ ᱢᱚᱦᱟᱨᱟᱡᱟ ᱞᱮᱠᱟ ᱫᱚ ᱵᱟᱢ ᱛᱟᱦᱮᱸ ᱫᱟᱲᱮᱭᱟᱜᱼᱟ᱾ ᱱᱚᱣᱟ ᱟᱢᱟᱜ ᱫᱷᱟᱱᱫᱟᱵᱟᱡᱽ ᱫᱷᱟᱹᱥᱩᱲ ᱞᱟᱹᱜᱤᱫ ᱵᱷᱚᱭᱮᱥ ᱚᱯᱷ ᱠᱷᱮᱨᱣᱟᱞ ᱛᱮᱦᱮᱧ ᱛᱤᱸᱜᱩ ᱢᱮᱱᱟᱭᱟ, ᱜᱟᱯᱟ ᱟᱨᱦᱚᱸ ᱦᱚᱲ ᱠᱚ ᱛᱤᱸᱜᱩᱱᱟ, ᱟᱨᱦᱚᱸ ᱠᱚ ᱛᱤᱸᱜᱩᱱᱟ᱾ ᱤᱧ ᱪᱮᱞᱮᱧᱡᱽ ᱤᱧ ᱞᱟᱹᱭᱟᱢ ᱠᱟᱱᱟ, ᱠᱟᱨᱚᱱ ᱱᱚᱝᱠᱟᱱ ᱱᱟᱭᱠᱮ ᱵᱟᱵᱟ ᱵᱟᱹᱱᱩᱜ ᱠᱚᱣᱟ ᱥᱟᱱᱛᱟᱲ ᱥᱳᱥᱟᱭᱴᱤ ᱨᱮ, ᱡᱟᱦᱟᱸ ᱨᱮᱫᱚ ᱦᱚᱲ ᱠᱚ ᱮᱲᱮᱭᱮᱫ ᱠᱚᱣᱟ᱾ ᱟᱨ ᱛᱤᱦᱤᱧ ᱟᱢ ᱵᱷᱚᱭᱮᱥ ᱚᱯᱷ ᱠᱷᱮᱨᱣᱟᱞ ᱞᱮ ᱢᱮᱛᱟᱭ ᱠᱟᱱᱟ ᱥᱮ ᱫᱷᱟᱱᱫᱟᱵᱟᱡᱽ, ᱫᱷᱟᱱᱫᱟᱵᱟᱡᱽ ᱨᱮᱱᱟᱜ ᱨᱤᱡᱤᱱ ᱦᱩᱭ ᱫᱟᱲᱮᱭᱟᱜᱼᱟ᱾ ᱫᱷᱟᱱᱫᱟᱵᱟᱡᱽ ᱢᱚᱛᱞᱚᱵ ᱜᱮ ᱦᱩᱭᱩᱜ ᱠᱟᱱᱟ ᱴᱷᱚᱠᱵᱟᱡᱽ᱾ ᱛᱤᱦᱤᱧ ᱵᱷᱚᱭᱮᱥ ᱚᱯᱷ ᱠᱷᱮᱨᱣᱟᱞ ᱦᱤᱢᱟᱝᱥᱩ ᱥᱚᱨᱮᱱ ᱚᱠᱟᱴᱟᱜ ᱮ ᱴᱷᱚᱠᱵᱟᱡᱮᱫ ᱠᱚᱣᱟ? ᱛᱤᱦᱤᱧ ᱟᱢᱮᱢ ᱞᱟᱹᱭᱮᱜᱼᱟ ᱥᱮ ᱥᱮᱸᱜᱮᱞ ᱯᱟᱨᱜᱟᱱᱟ ᱠᱟᱱᱟᱭ, ᱛᱚ ᱛᱤᱦᱤᱧ ᱥᱮᱸᱜᱮᱞ ᱯᱟᱨᱜᱟᱱᱟ ᱧᱩᱛᱩᱢ ᱠᱟᱛᱮᱫ ᱡᱟᱦᱟᱸᱭᱮ ᱴᱷᱚᱠᱟᱣᱮᱫ ᱠᱚᱣᱟ, ᱡᱟᱦᱟᱸᱭᱮ ᱮᱲᱮᱭᱮᱫ ᱠᱚᱣᱟᱭ, ᱥᱮ ᱱᱤᱛᱚᱜ ᱟᱹᱫᱤᱵᱟᱹᱥᱤ ᱥᱳᱥᱟᱭᱴᱤ ᱨᱮ ᱟᱹᱰᱤᱜᱟᱱ ᱥᱚᱝᱜᱚᱴᱷᱚᱱ ᱢᱮᱱᱟᱜ ᱠᱚᱣᱟ, ᱡᱟᱦᱟᱸᱭ ᱠᱚᱫᱚ ᱱᱚᱱ ᱯᱚᱞᱤᱴᱤᱠᱮᱞ ᱠᱚ ᱧᱩᱢ ᱵᱟᱲᱟᱭᱮᱫᱼᱟ ᱟᱨ ᱟᱠᱚ ᱫᱚ ᱨᱟᱡᱽᱟᱹᱨᱤ ᱫᱚᱞ ᱥᱟᱞᱟᱜ ᱠᱚ ᱜᱟᱛᱮ ᱜᱟᱯᱟᱛᱮ ᱠᱚ ᱛᱟᱦᱮᱱ ᱠᱟᱱᱟ᱾ ᱱᱚᱱ ᱯᱚᱞᱤᱴᱤᱠᱮᱞ ᱧᱩᱛᱩᱢ ᱠᱟᱛᱮ ᱡᱚᱱᱚᱥᱚᱠᱛᱤ ᱡᱚᱱᱚᱵᱚᱞ ᱠᱚ ᱫᱮᱠᱷᱟᱣᱮᱫᱼᱟ ᱟᱨ ᱨᱟᱡᱽᱱᱳᱭᱛᱤᱠ ᱞᱤᱰᱟᱨ ᱴᱷᱮᱱ ᱟᱠᱚ ᱢᱟᱹᱱᱤ ᱠᱚ ᱚᱨᱡᱚᱱᱮᱫᱼᱟ᱾ ᱛᱮᱦᱮᱧ ᱥᱮᱸᱜᱮᱞ ᱯᱟᱨᱜᱟᱱᱟ ᱦᱤᱢᱟᱝᱥᱩ ᱥᱚᱨᱮᱱ ᱠᱤ ᱱᱚᱝᱠᱟᱱᱟᱜ ᱠᱟᱹᱢᱤ ᱨᱮᱢ ᱧᱮᱞᱮ ᱠᱟᱱᱟ? ᱞᱟᱹᱭ ᱟᱠᱟᱫ ᱟᱭ ᱱᱚᱱ ᱯᱚᱞᱤᱴᱤᱠᱮᱞ, ᱥᱮ ᱟᱨᱦᱚᱸ ᱪᱮᱫ ᱫᱷᱟᱱᱫᱟᱵᱟᱡᱽ ᱮ ᱢᱮᱛᱟᱭ ᱠᱟᱱᱟ? ᱪᱮᱫ ᱠᱟᱱ ᱛᱟᱭᱟ ᱚᱱᱟ ᱴᱷᱚᱠᱵᱟᱡᱽ, ᱚᱱᱟ ᱞᱟᱹᱭ ᱢᱮ᱾ ᱤᱧ ᱢᱟ ᱟᱢᱟᱜ ᱠᱷᱩᱞᱟᱹᱥᱟᱧ ᱢᱮᱱᱟᱜᱼᱟ ᱡᱮ ᱟᱢ ᱴᱷᱚᱠᱵᱟᱡᱽ ᱠᱟᱱᱟᱢ, ᱦᱚᱲᱮᱢ ᱴᱷᱚᱠᱟᱣᱮᱫ ᱠᱚᱣᱟ᱾ ᱡᱟᱹᱨᱩᱲ ᱟᱢ ᱟᱠᱚᱣᱟᱜ ᱤᱪᱪᱷᱟᱹᱛᱮ, ᱥᱚ ᱤᱪᱪᱷᱟᱹᱛᱮ ᱟᱢ ᱠᱚ ᱫᱟᱱᱟᱢ ᱠᱟᱱᱟ ᱴᱟᱠᱟ ᱯᱩᱭᱥᱟᱹ ᱠᱟᱹᱣᱰᱤ, ᱢᱮᱱᱠᱷᱟᱱ ᱩᱱᱠᱩᱣᱟᱜ ᱢᱚᱱᱮ ᱨᱮ ᱟᱛᱚᱝᱠᱚᱢ ᱠᱷᱟᱹᱲᱮᱜᱼᱟ, ᱵᱚᱛᱚᱨᱮᱢ ᱟᱫᱮᱨ ᱟᱠᱚ ᱠᱟᱱᱟ᱾ ᱡᱟᱦᱟᱸ ᱫᱚ ᱢᱟᱲᱟᱝ ᱵᱷᱤᱰᱤᱭᱳ ᱨᱮᱜᱮᱧ ᱞᱟᱹᱭᱮᱜᱼᱟ, ᱰᱟᱨ ᱠᱟ ᱵᱤᱡᱽᱱᱮᱥ ᱟᱢᱮᱢ ᱪᱟᱞᱟᱣ ᱠᱟᱱᱟ, ᱚᱱᱫᱷᱚ ᱵᱤᱥᱥᱟᱥ ᱟᱢ ᱯᱷᱟᱭᱞᱟᱣ ᱠᱟᱱᱟᱢ᱾ ᱚᱠᱛᱚ ᱛᱟᱺᱜᱤ ᱢᱮ, ᱯᱟᱞᱮᱱ ᱠᱟᱹᱱᱩᱱᱤ ᱟᱫᱷᱟᱨ ᱛᱮᱦᱚᱸ ᱟᱢ ᱪᱮᱛᱟᱱ ᱨᱮ ᱦᱚᱲ ᱠᱚ ᱞᱟᱹᱲᱦᱟᱹᱭᱟ᱾ ᱱᱚᱜᱼᱚᱭ ᱡᱮᱢ ᱞᱟᱦᱟᱢ ᱞᱟᱹᱭᱮᱫ, ᱵᱚᱸᱜᱟ ᱫᱟᱲᱮ ᱢᱮᱱᱟᱜ ᱛᱤᱧᱟ, ᱵᱚᱸᱜᱟ ᱵᱩᱨᱩ ᱥᱟᱞᱟᱜ ᱤᱧ ᱨᱚᱯᱚᱲ ᱠᱟᱱᱟ, ᱟᱨ ᱛᱮᱦᱮᱧᱮᱢ ᱢᱮᱱᱫᱟ ᱫᱮᱥ ᱫᱤᱥᱚᱢ ᱨᱮᱱ ᱦᱚᱲ ᱤᱧ ᱴᱷᱮᱡ ᱠᱚ ᱦᱤᱡᱩᱜ ᱠᱟᱱᱟ᱾ ᱟᱨᱮ ᱱᱟᱭᱠᱮ ᱠᱟᱹᱱᱦᱟᱹᱭ ᱠᱤᱥᱠᱩ, ᱵᱩᱫᱷᱚᱱ ᱠᱤᱥᱠᱩ ᱵᱚᱫᱚᱞ ᱛᱮᱢ ᱠᱟᱹᱱᱦᱟᱹᱭ ᱠᱤᱥᱠᱩᱭᱮᱱᱟ᱾ ᱫᱤᱥᱚᱢ ᱨᱮᱱ ᱦᱚᱲ ᱠᱚ ᱩᱯᱨᱩᱢ ᱢᱮ ᱞᱟᱹᱜᱤᱫ SNB news ᱠᱷᱚᱱ, ᱥᱟᱶᱛᱟ ᱮᱵᱷᱮᱱ ᱠᱷᱚᱱ, ᱴᱤᱵᱷᱤ ᱫᱤᱥᱚᱢ ᱠᱷᱚᱱ ᱫᱤᱥᱚᱢ ᱫᱩᱱᱤᱭᱟᱹ ᱨᱮᱢ ᱯᱨᱚᱪᱟᱨ ᱮᱱᱟ᱾ ᱪᱮᱫᱟᱜ? ᱟᱢᱟᱜ ᱵᱤᱡᱽᱱᱮᱥ ᱞᱟᱹᱜᱤᱫ, ᱢᱮᱱᱫᱚ ᱱᱤᱭᱩᱡᱽ ᱛᱟᱞᱟᱛᱮ ᱥᱳᱥᱟᱞ ᱢᱤᱰᱤᱭᱟ ᱨᱮ ᱟᱢ ᱵᱤᱜᱽᱜᱟᱯᱚᱱᱮᱢ ᱮᱢ ᱠᱮᱭᱟ᱾ ᱦᱩᱛᱢᱟᱹᱣ ᱟᱛᱮᱫ, ᱵᱟᱝ ᱠᱟᱛᱷᱟᱭ ᱵᱚᱸᱜᱟ ᱫᱟᱲᱮ ᱢᱮᱱᱟᱜ ᱛᱤᱧᱟ, ᱵᱟᱝ ᱠᱟᱛᱷᱟᱭ ᱵᱚᱸᱜᱟ ᱥᱟᱞᱟᱜ ᱤᱧ ᱨᱚᱯᱚᱲ ᱠᱟᱱᱟ᱾ ᱚᱱᱟᱛᱮ ᱫᱩᱱᱤᱭᱟᱹ ᱨᱮᱱ ᱦᱚᱲ ᱨᱮᱸᱜᱮᱡ ᱱᱟᱪᱟᱨ, ᱥᱚᱨᱚᱞ ᱥᱚᱦᱚᱡᱽ, ᱡᱟᱦᱟᱸᱭ ᱫᱚ ᱫᱩᱠ ᱡᱟᱞᱟ ᱨᱮ ᱡᱚᱵᱮ ᱢᱮᱱᱟᱜ ᱠᱚᱣᱟ, ᱩᱱᱠᱩᱣᱟᱜ ᱟᱥ ᱟᱨ ᱯᱟᱹᱛᱭᱟᱹᱣ ᱥᱟᱨᱥᱟᱣᱮᱱᱟ ᱵᱟᱝᱢᱟ ᱵᱟᱦᱟ ᱜᱟᱲ ᱱᱟᱭᱠᱮ ᱵᱟᱵᱟ ᱴᱷᱮᱱ ᱪᱟᱞᱟᱣ ᱞᱮᱱᱠᱷᱟᱱ ᱤᱧ ᱥᱩᱠ ᱥᱟᱱᱛᱤᱧ ᱧᱟᱢᱟ᱾ ᱛᱚ ᱱᱚᱣᱟ ᱠᱟᱨᱚᱱ ᱛᱮ ᱟᱢ ᱫᱤᱥᱚᱢ ᱫᱩᱱᱤᱭᱟᱹ ᱨᱮᱱ ᱦᱚᱲ ᱠᱚ ᱴᱷᱤᱠᱟᱹ ᱠᱮᱫ ᱢᱮᱭᱟ ᱱᱤᱭᱩᱡᱽ ᱟᱫᱷᱟᱨ ᱛᱮ, ᱟᱨᱮᱢ ᱞᱟᱹᱭᱮᱜᱼᱟ, "ᱤᱧ ᱫᱚ ᱵᱚᱸᱜᱟ ᱫᱟᱲᱮ ᱛᱮᱜᱮ, ᱵᱚᱸᱜᱟᱣᱟᱜ ᱫᱟᱲᱮ ᱛᱮᱜᱮ ᱦᱚᱲ ᱠᱚ ᱯᱟᱸᱡᱟᱧ ᱠᱟᱱᱟ᱾" ᱵᱟᱦ, ᱵᱟᱦ ᱨᱮ ᱱᱟᱭᱠᱮ ᱵᱟᱵᱟ! ᱱᱳᱵᱮᱞ ᱯᱨᱟᱭᱤᱡᱽ ᱦᱚᱸ ᱚᱠᱚᱭ ᱚᱠᱚᱭ ᱪᱚᱠᱚ ᱠᱚᱢᱮᱱᱴ ᱮᱜᱼᱟ, ᱟᱢ ᱮᱢ ᱞᱟᱹᱠᱛᱤ ᱠᱟᱱᱟ᱾ ᱠᱟᱨᱚᱱ ᱫᱩᱱᱤᱭᱟᱹ ᱨᱮᱱ ᱱᱟᱭᱠᱮ ᱵᱟᱵᱟ ᱟᱢ ᱞᱮᱠᱟᱱ ᱴᱷᱚᱠᱵᱟᱡᱽ, ᱟᱢ ᱞᱮᱠᱟᱱ ᱫᱷᱟᱱᱫᱟᱵᱟᱡᱽ ᱵᱟᱝ ᱠᱚ ᱦᱩᱭ ᱟᱠᱟᱱᱟ ᱟᱨ ᱯᱟᱞᱮᱱ ᱵᱟᱝ ᱠᱚ ᱦᱩᱭᱩᱜᱼᱟ᱾ ᱛᱚ ᱛᱤᱦᱤᱧ ᱱᱚᱝᱠᱟᱱᱟᱜ ᱴᱷᱚᱠᱵᱟᱡᱽ ᱟᱨ ᱫᱷᱟᱱᱫᱟᱵᱟᱡᱽ ᱨᱮᱢ ᱫᱷᱩᱨᱟᱹᱣ ᱮᱱᱟ᱾ ᱟᱨᱮ, ᱛᱤᱦᱤᱧ ᱤᱧ ᱠᱩᱞᱤ ᱠᱮᱫ ᱢᱮᱭᱟ, ᱫᱷᱚᱨᱚᱢ ᱠᱳᱰ ᱪᱮᱫᱟᱜ ᱞᱟᱹᱠᱛᱤᱭᱟ? ᱡᱩᱢᱤᱫᱚᱜ ᱟᱵᱚᱱ ᱨᱤᱡᱤᱱ ᱪᱮᱫ? ᱱᱚᱣᱟ ᱵᱟᱢ ᱞᱟᱹᱭ ᱫᱟᱲᱮᱭᱟᱫᱟ᱾ ᱟᱨ ᱢᱮᱱᱮᱜᱼᱟ, ᱤᱧ ᱫᱚ ᱵᱚᱸᱜᱟ ᱵᱩᱨᱩ ᱠᱚ ᱢᱟᱱᱟᱣ ᱟᱠᱟᱫᱤᱧᱟ, ᱯᱷᱳᱱ ᱛᱮᱫᱚ ᱟᱞᱚᱢ ᱞᱟᱹᱭ ᱟᱠᱚᱣᱟ᱾ ᱱᱟᱭᱠᱮ ᱵᱟᱵᱟ, ᱱᱟᱭᱠᱮ ᱵᱟᱵᱟ, ᱟᱨᱮ ᱪᱤᱞᱤ ᱨᱮ ᱱᱟᱭᱠᱮᱭᱟ ᱟᱢ? ᱥᱟᱞᱟ ᱚᱡᱷᱟ ᱠᱩᱵᱨᱟᱹᱡᱽ ᱞᱮᱠᱟᱢ ᱠᱟᱹᱢᱤ ᱠᱟᱱᱟ, ᱵᱷᱚᱱᱰᱚ ᱚᱡᱷᱟ ᱞᱮᱠᱟ ᱟᱢᱟᱜ ᱠᱟᱹᱨᱫᱷᱟᱹᱱᱤ ᱠᱟᱱ ᱛᱟᱢᱟ᱾ ᱟᱨ ᱛᱤᱦᱤᱧ ᱱᱟᱭᱠᱮ ᱵᱟᱵᱟ, ᱦᱟᱸᱫᱟᱭᱟ, ᱟᱢᱟᱜ ᱟᱹᱛᱩ ᱨᱮ ᱟᱢᱜᱮ ᱱᱟᱭᱠᱮ ᱢᱮᱱᱟᱜ ᱢᱮᱭᱟ ᱥᱮ ᱪᱮᱫ? ᱴᱷᱚᱠ ᱵᱷᱟᱡᱽ ᱚᱡᱷᱟ ᱞᱮᱠᱟᱢ ᱯᱚᱨᱚᱜᱚᱜ ᱠᱟᱱᱟ᱾ ᱤᱧ ᱵᱚᱸᱜᱟ ᱠᱚ ᱞᱟᱹᱭᱟᱢ ᱠᱟᱱᱟ ᱠᱟᱛᱷᱟᱭ, ᱟᱞᱚᱢ ᱞᱟᱹᱭ ᱟᱠᱚᱣᱟ, ᱱᱚᱰᱮ ᱠᱚ ᱦᱤᱡᱩᱜ ᱢᱟ᱾ ᱟᱨᱮ ᱯᱟᱹᱨᱥᱤ ᱥᱤᱧ ᱪᱟᱸᱫᱚ ᱚᱠᱚᱭ ᱠᱚ ᱢᱮᱛᱟᱭᱟ, ᱱᱚᱣᱟ ᱦᱚᱸᱛᱚ ᱵᱟᱢ ᱞᱟᱹᱭ ᱫᱟᱲᱮᱭᱟᱫᱟ᱾ ᱱᱚᱣᱟ ᱦᱚᱸ ᱠᱚ ᱢᱟᱱᱟᱣ ᱟᱠᱟᱫ ᱢᱮᱭᱟ? ᱟᱨᱮ ᱫᱤᱱ ᱜᱮ ᱥᱳᱥᱟᱞ ᱢᱤᱰᱤᱭᱟ ᱨᱮ ᱵᱷᱤᱰᱤᱭᱳᱢ ᱟᱯᱞᱳᱰᱮᱫ ᱛᱟᱢᱟ, ᱚᱱᱟ ᱫᱚ ᱪᱮᱫ? ᱵᱚᱸᱜᱟ ᱵᱩᱨᱩ ᱠᱚ ᱵᱟᱠᱚ ᱢᱟᱱᱟᱣ ᱟᱠᱟᱫ ᱢᱮᱭᱟ ᱡᱮ ᱥᱳᱥᱟᱞ ᱢᱤᱰᱤᱭᱟ ᱛᱮᱫᱚ ᱟᱞᱚᱢ ᱨᱚᱲᱟ, ᱟᱞᱮᱭᱟᱜ ᱫᱟᱲᱮ ᱥᱚᱠᱛᱤ ᱛᱮᱜᱮ ᱫᱤᱥᱚᱢ ᱦᱚᱲ ᱠᱚ ᱦᱤᱡᱩᱜᱼᱟ? ᱱᱚᱛᱮ ᱫᱚ ᱥᱳᱥᱟᱞ ᱢᱤᱰᱤᱭᱟ ᱛᱟᱞᱟᱛᱮ ᱵᱤᱜᱽᱜᱟᱯᱚᱱ ᱞᱮᱠᱟ ᱫᱤᱥᱚᱢ ᱦᱚᱲᱮᱢ ᱵᱟᱲᱟᱭ ᱦᱚᱪᱚᱭᱮᱫ ᱠᱚᱣᱟ ᱡᱮ ᱵᱟᱦᱟᱜᱟᱲ ᱱᱟᱭᱠᱮ ᱵᱟᱵᱟᱣᱟᱜ ᱫᱚ ᱵᱚᱸᱜᱟ ᱫᱟᱲᱮ ᱢᱮᱱᱟᱜ ᱛᱟᱭᱟ, ᱵᱚᱸᱜᱟ ᱥᱟᱞᱟᱜ ᱮ ᱨᱚᱯᱚᱲᱟᱭ᱾ ᱯᱟᱹᱨᱥᱤ ᱥᱤᱧ ᱪᱟᱸᱫᱚ ᱚᱠᱚᱭ ᱠᱚ ᱢᱮᱛᱟᱭᱟ, ᱱᱚᱣᱟ ᱦᱚᱸ ᱵᱟᱢ ᱞᱟᱹᱭ ᱫᱟᱲᱮᱭᱟᱫᱟ᱾ ᱵᱟᱢ ᱵᱟᱲᱟᱭᱟ, ᱤᱧᱤᱧ ᱞᱟᱹᱭᱟᱢ ᱠᱟᱱᱟ, ᱞᱩᱛᱩᱨ ᱨᱮ ᱨᱮᱵᱮᱫ ᱠᱟᱛᱮᱫ ᱚᱱᱛᱚᱨ ᱡᱤᱣᱤ ᱨᱮ ᱨᱮᱫ ᱫᱚᱦᱚ ᱠᱟᱢ, ᱠᱟᱹᱱᱦᱟᱹᱭ ᱠᱤᱥᱠᱩ᱾ ᱵᱚᱠᱟᱢ ᱵᱮᱱᱟᱜ ᱨᱮᱦᱚᱸ ᱱᱩᱱᱟᱹᱜ ᱵᱚᱠᱟ ᱫᱚ ᱟᱞᱚᱢ ᱵᱮᱱᱟᱜᱼᱟ᱾ ᱜᱩᱱ ᱵᱤᱨᱫᱟᱹ, ᱚᱞ ᱵᱤᱨᱫᱟᱹ ᱪᱟᱪᱟᱞ ᱠᱤᱱ ᱵᱤᱫᱩ ᱪᱟᱸᱫᱟᱱᱮᱢ ᱵᱚᱸᱜᱟ ᱵᱩᱨᱩ ᱟᱹᱠᱤᱱ ᱠᱟᱱᱟ, ᱢᱮᱱᱠᱷᱟᱱ ᱱᱤᱱᱟᱹᱜ ᱠᱚᱠᱞᱚᱜ ᱦᱩᱭᱩᱜᱼᱟ ᱡᱮ ᱯᱟᱹᱨᱥᱤ ᱥᱤᱧ ᱪᱟᱸᱫᱚ ᱚᱠᱚᱭ ᱠᱚ ᱢᱮᱛᱟᱭᱟ? ᱪᱮᱫ ᱟᱢ ᱫᱚᱢ ᱢᱚᱱᱮ ᱜᱚᱫ ᱠᱮᱜᱼᱟ ᱥᱟᱞᱠᱷᱟᱱ ᱢᱩᱨᱢᱩ ᱠᱚ ᱢᱮᱛᱟᱭᱟ? ᱦᱮᱸᱫᱟᱭᱟ ᱱᱟᱭᱠᱮ ᱵᱟᱵᱟ ᱠᱟᱹᱱᱦᱟᱹᱭ ᱠᱤᱥᱠᱩ, ᱚᱱᱟᱛᱮ ᱵᱟᱝ ᱞᱟᱹᱭ ᱥᱟᱱᱟ ᱞᱮᱫ ᱢᱮᱭᱟ᱾ ᱟᱢᱟᱜ ᱞᱟᱹᱭ ᱨᱮᱱᱟᱜ ᱚᱠᱟᱛ ᱫᱚ ᱵᱟᱹᱱᱩᱜᱼᱟ, ᱢᱟᱲᱟᱝ ᱵᱷᱤᱰᱤᱭᱳ ᱨᱮᱜᱮᱧ ᱞᱟᱹᱭ ᱠᱟᱜᱼᱟ᱾ ᱟᱢᱟᱜ ᱫᱚ ᱵᱚᱸᱜᱟ ᱵᱩᱨᱩ ᱥᱟᱞᱟᱜ ᱨᱚᱯᱚᱲ ᱟᱨ ᱵᱚᱸᱜᱟ ᱫᱟᱲᱮ ᱢᱮᱱᱟᱜ ᱛᱟᱢ, ᱥᱮᱞᱯᱷ ᱠᱚᱱᱯᱷᱤᱰᱮᱱᱥ ᱫᱚ ᱵᱟᱹᱱᱩᱜ ᱛᱟᱢᱟ, ᱠᱟᱨᱚᱱ ᱟᱢ ᱴᱷᱚᱠ ᱵᱟᱡᱮᱫ ᱠᱚᱣᱟᱢ, ᱱᱚᱣᱟ ᱫᱚ ᱯᱷᱨᱚᱱᱴ ᱠᱟᱱ ᱛᱟᱢᱟ᱾ ᱯᱟᱹᱨᱥᱤ ᱥᱤᱧ ᱪᱟᱸᱫᱚ ᱛᱮᱦᱮᱧ ᱜᱩᱨᱩ ᱜᱚᱢᱠᱮ ᱠᱚ ᱢᱮᱛᱟᱭᱟ᱾ ᱛᱚ ᱛᱮᱦᱮᱧ ᱜᱩᱨᱩ ᱜᱚᱢᱠᱮᱭᱟᱜ ᱡᱟᱦᱟᱸᱭ ᱥᱤᱨᱡᱚᱱ ᱵᱚᱸᱜᱟ ᱵᱤᱫᱩ ᱪᱟᱸᱫᱟᱱ ᱚᱱᱚᱞ ᱵᱚᱸᱜᱟᱢ ᱢᱟᱱᱟᱣᱮᱫ ᱠᱟᱱᱟ, ᱢᱮᱱᱠᱷᱟᱱ ᱯᱟᱹᱨᱥᱤ ᱥᱤᱧ ᱪᱟᱸᱫᱚ ᱜᱩᱨᱩ ᱜᱚᱢᱠᱮ ᱠᱚ ᱢᱮᱛᱟᱭᱟ, ᱱᱚᱣᱟ ᱦᱚᱸ ᱵᱟᱢ ᱵᱟᱲᱟᱭ ᱞᱮᱫᱟ᱾ ᱪᱮᱫ ᱭᱟ, ᱯᱷᱤᱨᱤ ᱛᱤᱧ ᱥᱮᱬᱟ ᱟᱢᱟ? ᱟᱨᱮ ᱠᱚᱠᱞᱚ, ᱥᱚᱢᱟᱡᱽ ᱥᱩᱥᱟᱹᱨᱮᱢ ᱞᱟᱹᱭᱚᱜ ᱠᱟᱱᱟ᱾ ᱪᱮᱫ ᱫᱤᱥᱚᱢ ᱦᱚᱲ ᱠᱚ ᱟᱢᱟᱜ ᱵᱤᱪᱟᱹᱨ ᱟᱫᱷᱟᱨ ᱫᱚ ᱴᱟᱠᱟ ᱯᱩᱭᱥᱟᱹ ᱛᱮᱢ ᱟᱹᱠᱷᱨᱤᱧᱟ? ᱪᱮᱫ ᱫᱷᱟᱱᱫᱟ ᱵᱟᱡᱮᱢ ᱠᱷᱩᱞᱟᱹᱣ ᱟᱠᱟᱫᱟ ᱥᱮ ᱪᱮᱫ ᱞᱮᱠᱟ? ᱵᱩᱫᱽᱫᱷᱤᱧ ᱞᱟᱹᱭᱟᱢᱟ, ᱥᱚᱢᱟᱡᱽ ᱵᱟᱧᱪᱟᱜ ᱞᱟᱹᱜᱤᱫ ᱤᱧ ᱞᱟᱹᱭᱟᱢᱟ, ᱚᱱᱟ ᱞᱟᱹᱜᱤᱫ ᱦᱚᱸ ᱴᱟᱠᱟ ᱮᱢᱚᱜ ᱞᱟᱜᱟᱣ ᱢᱮᱭᱟ᱾ ᱱᱚᱜᱼᱚ ᱱᱚᱝᱠᱟᱱ ᱠᱚ ᱯᱷᱨᱚᱱᱴ ᱱᱟᱭᱠᱮ ᱵᱟᱵᱟ, ᱱᱩᱭ ᱫᱚ ᱢᱤᱫᱴᱟᱝ ᱵᱷᱚᱱᱰᱚ ᱚᱡᱷᱟ ᱠᱟᱱᱟᱭ, ᱱᱟᱭᱠᱮ ᱫᱚ ᱵᱟᱭ ᱦᱩᱭ ᱫᱟᱲᱮᱭᱟᱜᱼᱟ᱾ ᱢᱟᱲᱟᱝ ᱵᱷᱤᱰᱤᱭᱳ ᱠᱚᱨᱮᱧ ᱞᱟᱹᱭ ᱞᱮᱫ ᱜᱮᱭᱟ ᱡᱮ ᱛᱤᱦᱤᱧ ᱞᱟᱹᱭ ᱞᱮᱜᱼᱟᱭ, ᱥᱮᱸᱜᱮᱞ ᱥᱚᱢᱟᱡᱽ, ᱥᱮᱸᱜᱮᱞ ᱥᱟᱶᱛᱟ ᱥᱚᱢᱟᱡᱽ ᱮ ᱵᱚᱫᱚᱞᱮᱫ ᱠᱟᱱᱟ, ᱞᱮᱠᱤᱱ ᱟᱡ ᱫᱚ ᱪᱮᱫᱟᱜ ᱵᱚᱫᱚᱞ ᱨᱮ ᱢᱮᱱᱟᱭᱟ? ᱪᱩᱨᱩᱡ ᱪᱟᱣᱞᱮ ᱵᱮᱜᱚᱨ ᱴᱟᱠᱟ ᱯᱩᱭᱥᱟᱹ ᱫᱟᱱ ᱠᱤ ᱢᱮᱱᱟᱜᱼᱟ ᱟᱵᱚᱣᱟᱜ ᱥᱚᱢᱟᱡᱽ ᱨᱮ? ᱛᱤᱦᱤᱧ 50, 100, 500, 1000 ᱠᱚ ᱰᱳᱱᱮᱴ ᱮᱜᱼᱟ, ᱞᱮᱠᱤᱱ ᱥᱚᱢᱟᱡᱽ ᱨᱮᱱᱟᱜ ᱨᱤᱛᱤ ᱱᱤᱛᱤ ᱵᱟᱝ ᱠᱟᱱ ᱨᱮᱦᱚᱸ ᱱᱩᱭ ᱵᱟᱭ ᱵᱟᱱᱟᱣ ᱟᱠᱟᱫ ᱠᱚᱣᱟ᱾ ᱟᱢ ᱫᱚ ᱵᱟᱢ ᱵᱚᱫᱚᱞᱮᱜᱼᱟ ᱭᱟ᱾ ᱵᱟᱦ, ᱛᱤᱦᱤᱧ ᱚᱱᱟ ᱥᱟᱫᱟ ᱜᱮᱧᱡᱤ ᱟᱨ ᱥᱟᱫᱟ ᱫᱷᱩᱛᱤ ᱦᱚᱨᱚᱜ ᱠᱟᱛᱮ ᱢᱮᱱᱫᱟᱭ, ᱱᱟᱭᱠᱮ ᱞᱮᱱᱠᱷᱟᱡ ᱱᱟᱭᱠᱮ ᱫᱚ ᱵᱟᱭ ᱦᱩᱭᱩᱜᱼᱟ, ᱱᱟᱭᱠᱮᱭᱟᱜ ᱥᱟᱡᱽ ᱯᱳᱥᱟᱠ ᱦᱚᱸ ᱦᱚᱨᱚᱜ ᱞᱟᱜᱟᱜᱼᱟ᱾ ᱮᱭᱟ, ᱱᱚᱣᱟ ᱠᱚ ᱥᱟᱡᱽ ᱥᱚᱨᱚᱧᱡᱟᱢ ᱦᱚᱨᱚᱜ ᱵᱟᱸᱫᱮ ᱛᱤᱱᱟᱹᱜ ᱫᱤᱱ ᱞᱟᱦᱟ ᱠᱷᱚᱱᱟᱜ ᱦᱮᱡ ᱟᱠᱟᱱᱟ? ᱛᱮᱦᱮᱧᱮᱢ ᱵᱟᱪᱷᱟᱣ ᱜᱚᱫ ᱠᱮᱜᱼᱟ, ᱱᱚᱣᱟ ᱫᱚ ᱱᱟᱭᱠᱮ ᱠᱚ ᱦᱚᱨᱚᱜᱟ? ᱢᱟᱥᱮ ᱞᱟᱹᱭ ᱢᱮ, ᱟᱢ ᱡᱮ ᱥᱟᱥᱟᱝ ᱵᱮᱲᱟ ᱨᱮᱱᱟᱜ ᱠᱟᱛᱷᱟᱢ ᱞᱟᱹᱭᱮᱜᱼᱟ, ᱱᱚᱝᱠᱟᱱᱟᱜ ᱦᱚᱨᱚᱜ ᱵᱟᱸᱫᱮ ᱛᱟᱦᱮᱸ ᱠᱟᱱᱟ? ᱛᱟᱦᱮᱸ ᱠᱟᱱᱟ? ᱱᱟᱭᱠᱮ ᱠᱚ ᱥᱟᱵ ᱢᱮᱭᱟ᱾ ᱱᱟᱭᱠᱮ ᱞᱮᱱᱠᱷᱟᱡ ᱱᱟᱭᱠᱮ ᱵᱟᱭ ᱦᱩᱭᱩᱜᱼᱟ, ᱱᱟᱭᱠᱮ ᱠᱚ ᱥᱟᱵ ᱢᱮᱭᱟ᱾ ᱛᱤᱦᱤᱧ ᱦᱟᱹᱵᱤᱡ ᱛᱮ ᱤᱧ ᱵᱚᱸᱜᱟ ᱵᱩᱨᱩᱧ ᱥᱮᱵᱟᱭᱮᱫ ᱠᱚ ᱨᱮᱦᱚᱸ, ᱩᱠᱩᱨ ᱠᱚ ᱥᱟᱹᱵᱤᱧ ᱠᱟᱱᱟ ᱭᱟ ᱡᱮ ᱵᱟᱢ ᱜᱟᱱᱮᱜᱼᱟ᱾ ᱤᱧ ᱨᱮᱱ ᱛᱟᱲᱟ ᱯᱟᱹᱠᱲᱟᱹ ᱱᱩᱠᱩ ᱵᱟᱝ ᱠᱚ ᱢᱮᱱᱟ ᱡᱮ ᱟᱢᱟᱜ ᱵᱚᱸᱜᱟ ᱵᱩᱨᱩ ᱛᱮᱞᱮ ᱯᱟᱨᱮᱱ ᱵᱚᱸᱜᱟ ᱵᱟᱠᱚ ᱥᱟᱱᱛᱤᱜ ᱠᱟᱱᱟ᱾ ᱟᱨ ᱛᱤᱦᱤᱧ ᱟᱢ ᱟᱯᱚᱛᱛᱤ ᱞᱟᱜᱟᱣᱟᱢ ᱠᱟᱱᱟ, ᱟᱢᱮᱢ ᱡᱚᱞᱟᱜ ᱠᱟᱱᱟ᱾ ᱪᱮᱫ ᱟᱫᱚ ᱢᱚᱱᱮᱭᱟ ᱡᱮ ᱟᱢ ᱞᱮᱠᱟᱱ ᱰᱷᱚᱠ ᱚᱡᱷᱟ, ᱢᱟᱱᱮ ᱱᱟᱭᱠᱮ ᱥᱟᱡᱟᱣ ᱠᱟᱛᱮᱫ ᱟᱹᱜᱩ ᱠᱟᱛᱮᱫ ᱟᱢ ᱴᱷᱮᱱ ᱞᱮ ᱡᱟᱱᱠᱟᱨᱤᱭᱟ, ᱵᱟᱰᱟᱭ ᱦᱟᱛᱟᱣᱟ? ᱥᱟᱞᱟ ᱵᱷᱮᱲᱟ ᱨᱮᱫᱚ ᱫᱤᱥᱚᱢ ᱫᱩᱱᱤᱭᱟᱹ ᱨᱮᱱ ᱦᱚᱲ ᱮᱲᱮ ᱠᱟᱛᱷᱟ ᱞᱟᱹᱭ ᱠᱟᱛᱮᱫ ᱴᱟᱠᱟ ᱯᱩᱭᱥᱟᱹᱢ ᱠᱟᱢᱟᱣ ᱡᱚᱝᱚᱜ ᱠᱟᱱᱟ᱾ ᱟᱨ ᱱᱤᱛᱚᱜ ᱪᱮᱫ ᱮᱢ ᱟᱥᱟᱭᱮᱜᱼᱟ? ᱟᱢ ᱞᱮ ᱟᱹᱜᱩ ᱢᱮᱭᱟ, ᱟᱢ ᱴᱷᱮᱡ ᱞᱮ ᱥᱮᱬᱟᱭᱟ? ᱥᱟᱞᱟ ᱰᱷᱚᱠᱵᱟᱡᱽ ᱪᱷᱟᱹᱯᱨᱤ ᱱᱟᱭᱠᱮ ᱠᱟᱱᱟᱢ ᱢᱮᱱ ᱜᱟᱱᱚᱜᱼᱟ᱾ ᱛᱚ ᱫᱤᱥᱚᱢ ᱦᱚᱲ ᱪᱮᱫ ᱤᱧ ᱞᱟᱹᱭᱟ, ᱠᱟᱛᱷᱟᱭ ᱮᱱᱮᱡ ᱜᱮ ᱟᱵᱚ ᱱᱟᱪᱱᱤ ᱵᱚ ᱢᱮᱛᱟᱭᱟ᱾ ᱛᱤᱦᱤᱧ ᱱᱩᱭ ᱱᱟᱭᱠᱮ ᱠᱟᱹᱱᱦᱟᱹᱭ ᱠᱤᱥᱠᱩ ᱫᱚ ᱯᱟᱞᱮᱱ ᱱᱟᱪᱱᱤ ᱞᱮᱠᱟᱜᱮᱭ ᱮᱱᱮᱡᱼᱟ ᱠᱟᱛᱷᱟ᱾ ᱛᱤᱦᱤᱧ ᱟᱭᱟᱜ ᱵᱟᱦᱟ ᱜᱟᱲ ᱫᱷᱟᱥᱟᱜ ᱠᱟᱨᱚᱱ ᱛᱮ ᱟᱡ ᱡᱟ ᱢᱟᱱ ᱛᱟ ᱨᱚᱲ ᱜᱤᱰᱤ ᱠᱟᱜ ᱠᱟᱱᱟᱭ᱾ ᱮᱭᱟ, ᱵᱮᱥ ᱜᱮ ᱛᱟᱦᱮᱸ ᱠᱟᱱᱟ ᱠᱟᱹᱱᱦᱟᱹᱭ ᱠᱤᱥᱠᱩ᱾ ᱱᱚᱣᱟ ᱠᱚ ᱪᱮᱛᱟᱱ ᱨᱮ ᱟᱢ ᱥᱳᱥᱟᱞ ᱢᱤᱰᱤᱭᱟ ᱨᱮ ᱠᱚᱱᱴᱨᱳᱵᱷᱟᱨᱥᱤ ᱵᱟᱢ ᱦᱮᱡ ᱞᱮᱱᱠᱷᱟᱱ ᱯᱟᱞᱮᱱ ᱤᱧ ᱦᱚᱸ ᱵᱟᱹᱧ ᱨᱚᱲ ᱠᱮᱭᱟ᱾ ᱠᱟᱨᱚᱱ ᱢᱟᱨᱟᱝ ᱵᱷᱤᱰᱤᱭᱳ ᱨᱮᱦᱚᱧ ᱥᱟᱨᱦᱟᱣ ᱟᱠᱟᱫ ᱢᱮᱭᱟ, ᱟᱢᱟᱜ ᱡᱟᱦᱟᱸ ᱠᱟᱹᱢᱤ ᱠᱟᱱ ᱛᱟᱢᱟ ᱥᱟᱨᱦᱟᱣ ᱡᱚᱱᱚᱜ ᱠᱟᱱ ᱜᱮᱭᱟ᱾ ᱢᱮᱱᱠᱷᱟᱱ ᱚᱱᱟ ᱠᱚ ᱛᱟᱞᱟ ᱨᱮᱦᱚᱸ ᱟᱢ ᱫᱚ ᱟᱹᱰᱤ ᱰᱷᱮᱨ, ᱟᱹᱰᱤ ᱡᱟᱹᱥᱛᱤ ᱞᱳᱵᱷ ᱞᱟᱞᱚᱥ ᱥᱮᱢ ᱵᱟᱹᱲᱛᱤ ᱠᱮᱫ ᱛᱟᱢᱟ᱾ ᱟᱢᱟᱜ ᱥᱮᱞᱯᱷ ᱠᱚᱱᱯᱷᱤᱰᱮᱱᱥ ᱟᱛᱮ ᱫᱤᱥᱚᱢ ᱦᱚᱲ ᱠᱚ ᱛᱟᱞᱟᱨᱮ ᱰᱷᱚᱠᱵᱟᱡᱽ ᱨᱮᱱᱟᱜ ᱠᱟᱛᱷᱟᱢ ᱪᱷᱩᱲᱭᱟᱹᱣ ᱠᱮᱜᱼᱟ᱾ ᱵᱚᱸᱜᱟ ᱫᱟᱲᱮ ᱢᱮᱱᱟᱜ ᱛᱤᱧᱟ, ᱵᱚᱸᱜᱟ ᱥᱟᱞᱟᱜ ᱤᱧ ᱨᱚᱯᱚᱲ ᱠᱟᱱᱟ᱾ ᱟᱨ ᱡᱚᱵᱟᱵ ᱨᱮᱱᱟᱜ ᱮᱱᱥᱟᱨ ᱢᱟ ᱪᱮᱫ ᱦᱚᱸ ᱟᱢ ᱴᱷᱮᱡ ᱵᱟᱹᱱᱩᱜᱼᱟ᱾ ᱱᱚᱣᱟ ᱫᱷᱚᱨᱚᱢ ᱠᱳᱰ ᱪᱮᱫᱟᱜ ᱞᱟᱹᱠᱛᱤᱭᱟ, ᱱᱚᱣᱟ ᱪᱮᱫᱟᱜ ᱡᱩᱢᱤᱫᱟ? ᱞᱮᱠᱤᱱ ᱠᱟᱛᱷᱟ ᱯᱤᱪᱷᱩ ᱠᱟᱛᱷᱟᱢ ᱞᱟᱹᱭᱟ, ᱛᱮᱨᱚᱢ ᱞᱮᱠᱟ ᱵᱚ ᱡᱩᱢᱤᱫᱚᱜᱼᱟ᱾ ᱮᱭᱟ, ᱡᱩᱢᱤᱫᱚᱜᱼᱟ ᱵᱚ ᱪᱮᱫᱟᱜ? ᱚᱱᱟ ᱨᱮᱱᱟᱜ ᱨᱤᱡᱤᱱ ᱛᱚ ᱵᱟᱢ ᱞᱟᱹᱭ ᱞᱮᱜᱼᱟ᱾ ᱦᱳᱭ, ᱤᱧ ᱜᱮ ᱯᱷᱳᱱ ᱛᱮ ᱵᱟᱢ ᱞᱟᱹᱭᱟᱹᱧᱟ, ᱞᱮᱠᱤᱱ ᱦᱟᱨ ᱥᱮᱨᱢᱟ ᱟᱢ ᱥᱴᱮᱡᱽ ᱯᱨᱳᱜᱨᱟᱢᱮᱫ ᱟᱢ, ᱦᱟᱡᱟᱨ ᱦᱟᱡᱟᱨ ᱦᱚᱲ ᱠᱚ ᱦᱤᱡᱩᱜ ᱠᱟᱱᱟ᱾ ᱮᱸᱰᱮᱠᱷᱟᱱ ᱪᱮᱫᱟᱜ ᱱᱚᱝᱠᱟᱱᱟᱜ ᱢᱮᱥᱮᱡᱽ ᱵᱟᱨᱛᱟ ᱵᱟᱭ ᱧᱮᱞᱚᱜ ᱠᱟᱱ ᱛᱟᱢᱟ, ᱵᱟᱭ ᱟᱸᱡᱚᱢᱚᱜ ᱠᱟᱱ ᱛᱟᱢᱟ? ᱟᱨ ᱦᱟᱱᱛᱮ ᱱᱟᱛᱮ ᱠᱷᱚᱱᱟᱜ ᱯᱟᱞᱮᱱ ᱛᱤᱱᱟᱹᱜ ᱜᱟᱱ ᱱᱤᱭᱩᱡᱽ ᱠᱚᱪᱚᱝ ᱮᱢ ᱰᱟᱠᱨᱟᱣ ᱠᱚᱜᱮᱭᱟ᱾ ᱮᱸᱰᱮᱠᱷᱟᱱ ᱚᱱᱟ ᱠᱚ ᱥᱯᱤᱪ ᱫᱚ ᱪᱮᱫ ᱵᱟᱠᱚ ᱟᱯᱞᱳᱰ ᱠᱟᱫ ᱛᱟᱢᱟ? ᱥᱮ ᱵᱚᱸᱜᱟ ᱵᱩᱨᱩ ᱦᱚᱸ ᱚᱱᱟ ᱠᱚ ᱞᱟᱹᱭ ᱟᱠᱟᱫ ᱢᱮᱭᱟ ᱡᱮ ᱫᱤᱥᱚᱢ ᱦᱚᱲ ᱛᱟᱞᱟ ᱨᱮᱫᱚ ᱟᱞᱚᱢ ᱞᱟᱹᱭᱟ, ᱡᱟᱛᱮ ᱠᱚ ᱵᱟᱰᱟᱭ ᱠᱟᱜ ᱢᱟ ᱱᱩᱭ ᱫᱚ ᱵᱚᱸᱜᱟ ᱵᱩᱨᱩ ᱥᱟᱹᱨᱤ ᱜᱮᱠᱚ ᱢᱟᱱᱟᱣ ᱟᱠᱟᱫᱮᱭᱟ᱾ ᱫᱤᱥᱚᱢ ᱦᱚᱲ ᱛᱟᱞᱟᱨᱮ ᱡᱩᱢᱤᱫᱚᱜ ᱨᱮᱱᱟᱜ, ᱠᱚᱞᱚᱢ ᱠᱳᱰ ᱨᱮᱱᱟᱜ ᱵᱟᱭ ᱞᱟᱹᱭ ᱫᱟᱲᱮᱭᱟᱜᱼᱟ᱾ ᱚᱱᱟᱛᱮ ᱛᱤᱦᱤᱧ ᱵᱟᱦᱟ ᱜᱟᱲ ᱚᱠᱟ ᱫᱷᱚᱨᱚᱢ ᱨᱮᱱᱟᱜ ᱠᱟᱱᱟ, ᱱᱚᱣᱟ ᱦᱚᱸ ᱵᱟᱭ ᱞᱟᱹᱭ ᱫᱟᱲᱮᱭᱟᱜ ᱠᱟᱱᱟ᱾ ᱱᱩᱭ ᱥᱯᱚᱥᱴᱚᱭ ᱵᱟᱲᱟᱭᱟ, ᱱᱚᱣᱟ ᱵᱟᱦᱟ ᱜᱟᱲ ᱠᱷᱚᱱᱟᱜ ᱡᱩᱫᱤ ᱫᱷᱚᱨᱚᱢ ᱧᱩᱛᱩᱢᱤᱧ ᱩᱪᱷᱟᱹᱱᱟ, ᱮᱸᱰᱮᱠᱷᱟᱱ ᱱᱚᱣᱟ ᱵᱟᱦᱟ ᱜᱟᱲ ᱫᱚ ᱱᱤᱥᱩᱱᱚᱜᱼᱟ᱾ ᱱᱤᱭᱟᱹ ᱢᱟᱲᱟᱝ ᱨᱮᱠᱚᱨᱰᱤᱝ ᱨᱮᱯᱮ ᱟᱸᱡᱚᱢ ᱠᱮᱜᱼᱟ ᱥᱮ, ᱥᱟᱹᱨᱤ ᱫᱷᱚᱨᱚᱢ ᱢᱟᱱᱰᱤ, ᱢᱚᱛᱞᱚᱵ ᱩᱱᱤ ᱫᱚ ᱥᱟᱹᱨᱤ ᱫᱷᱚᱨᱚᱢ ᱨᱮᱱ ᱦᱚᱲ ᱠᱟᱱᱟᱭ᱾ ᱛᱤᱦᱤᱧ ᱜᱩᱨᱩ ᱜᱚᱢᱠᱮ ᱥᱤᱨᱡᱚᱱ ᱵᱚᱸᱜᱟ ᱡᱩᱫᱤ ᱵᱤᱫᱩ ᱪᱟᱸᱫᱟᱱᱮ ᱵᱚᱸᱜᱟ ᱟᱹᱠᱤᱱ ᱠᱟᱱᱟ, ᱮᱸᱰᱮᱠᱷᱟᱱ ᱵᱩᱡᱷᱟᱹᱣ ᱠᱟᱜ ᱢᱮ, ᱱᱩᱭ ᱵᱷᱚᱱᱰᱚ ᱚᱡᱷᱟ ᱫᱚ ᱥᱟᱨᱱᱟ ᱫᱷᱚᱨᱚᱢ ᱦᱚᱭᱛᱳᱭ ᱢᱟᱱᱟᱣᱮᱜᱼᱟ, ᱞᱮᱠᱤᱱ ᱡᱟᱹᱥᱛᱤ ᱟᱡ ᱴᱷᱮᱱ ᱥᱟᱹᱨᱤ ᱫᱷᱚᱨᱚᱢ ᱨᱮᱱ ᱦᱚᱲ ᱠᱚ ᱦᱤᱡᱩᱜᱼᱟ, ᱥᱟᱹᱨᱤ ᱫᱷᱚᱨᱚᱢ ᱧᱩᱛᱩᱢ ᱟᱯᱱᱟᱨ ᱟᱠᱟᱱ ᱦᱚᱲ ᱠᱚ ᱦᱤᱡᱩᱜᱼᱟ᱾ ᱱᱚᱰᱮ ᱫᱚ ᱡᱟᱥ ᱛᱚᱯᱷᱟᱛ ᱫᱚ ᱵᱟᱹᱱᱩᱜᱼᱟ᱾ ᱥᱟᱹᱨᱤ ᱫᱷᱚᱨᱚᱢ ᱦᱚᱸ ᱡᱟᱦᱮᱨ ᱵᱚᱸᱜᱟ ᱥᱟᱱᱛᱟᱲ ᱠᱟᱱ ᱜᱮᱭᱟᱭ, ᱥᱟᱨᱱᱟ ᱫᱷᱚᱨᱚᱢ ᱦᱚᱸ ᱡᱟᱦᱮᱨ ᱵᱚᱸᱜᱟ ᱥᱟᱱᱛᱟᱲ ᱠᱟᱱ ᱜᱮᱭᱟᱭ᱾ ᱧᱩᱛᱩᱢ ᱨᱮᱱᱟᱜ ᱮᱯᱮᱨᱦᱮᱸᱰᱮᱡ ᱠᱟᱨᱚᱱ ᱛᱮ ᱟᱵᱚ ᱥᱚᱢᱟᱡᱽ ᱨᱮ ᱱᱤᱛ ᱨᱟᱯᱟᱪᱟᱜ ᱢᱮᱱᱟᱜᱼᱟ᱾ ᱟᱨ ᱱᱚᱣᱟ ᱜᱮ ᱱᱩᱭ ᱠᱟᱹᱱᱦᱟᱹᱭ ᱠᱤᱥᱠᱩᱣᱟᱜ ᱟᱛᱚᱝᱠᱚ ᱠᱟᱱ ᱛᱟᱭᱟ, ᱡᱮ ᱛᱤᱦᱤᱧ ᱜᱩᱨᱩ ᱜᱚᱢᱠᱮᱭᱟᱜ ᱥᱟᱨᱱᱟ ᱫᱷᱚᱨᱚᱢ ᱡᱩᱫᱤᱢ ᱞᱟᱹᱭᱟ, ᱥᱟᱹᱨᱤ ᱫᱷᱚᱨᱚᱢ ᱨᱮᱱ ᱦᱚᱲ ᱵᱟᱠᱚ ᱦᱤᱡᱩᱜᱼᱟ᱾ ᱠᱟᱨᱚᱱ ᱳᱭᱮᱥᱴ ᱵᱮᱝᱜᱚᱞ ᱨᱮ ᱱᱚᱣᱟ ᱢᱮᱫᱽᱱᱟᱯᱩᱨ ᱮᱞᱟᱠᱟ ᱨᱮᱢᱟ ᱥᱟᱸᱜᱮ ᱟᱨ ᱥᱟᱨᱮ ᱥᱟᱹᱨᱤ ᱫᱷᱚᱨᱚᱢ ᱧᱩᱛᱩᱢ ᱟᱯᱱᱟᱨᱤᱭᱟᱹ ᱦᱚᱲ ᱜᱮᱠᱚ ᱥᱟᱸᱜᱮᱭᱟ᱾ ᱚᱱᱟᱛᱮ ᱛᱤᱦᱤᱧ ᱵᱟᱭ ᱞᱟᱹᱭ ᱫᱟᱲᱮᱭᱟᱜ ᱠᱟᱱᱟ᱾ ᱟᱨ ᱱᱚᱣᱟ ᱦᱟᱨᱮᱠ ᱥᱟᱞ ᱱᱚᱣᱟᱭ ᱞᱟᱹᱭᱟ ᱵᱟᱝ, ᱡᱮ ᱟᱹᱭᱩᱨᱤᱭᱟᱹ ᱠᱚ ᱫᱷᱚᱨᱚᱢ ᱜᱩᱨᱩ ᱠᱚᱧ ᱰᱟᱠᱨᱟᱣ ᱞᱮᱫ ᱠᱚᱣᱟ ᱱᱚᱣᱟ ᱧᱩᱛᱩᱢ ᱵᱟᱨᱮᱛᱮ᱾ ᱠᱟᱨᱚᱱ ᱱᱚᱣᱟ ᱨᱮᱱᱟᱜ ᱨᱤᱡᱤᱱ ᱫᱚ ᱱᱚᱣᱟ ᱠᱟᱱᱟ ᱡᱮ ᱚᱸᱰᱮ ᱫᱤᱥᱚᱢ ᱨᱮᱱ ᱦᱚᱲ ᱠᱚ ᱫᱷᱚᱨᱚᱢ ᱜᱩᱨᱩ ᱠᱚ ᱡᱟᱣᱨᱟ ᱠᱟᱛᱮ ᱡᱩᱫᱤ ᱧᱩᱛᱩᱢ ᱠᱚ ᱴᱷᱤᱠ ᱴᱚᱠᱟ, ᱮᱸᱰᱮᱠᱷᱟᱱ ᱫᱚ ᱟᱡ ᱛᱟᱞᱟᱨᱮ ᱮᱯᱷᱮᱠᱴ ᱵᱟᱭ ᱛᱟᱦᱮᱱᱟ᱾ ᱠᱟᱨᱚᱱ ᱚᱱᱟ ᱢᱟᱭ ᱞᱟᱹᱭ ᱠᱮᱫ, ᱫᱤᱥᱚᱢ ᱨᱮᱱ ᱦᱚᱲ ᱛᱮᱵᱚ ᱥᱟᱞᱟ ᱜᱚᱴᱟ ᱠᱮᱜᱼᱟ᱾ ᱩᱱᱠᱷᱟᱱ ᱫᱚ ᱱᱩᱭ ᱚᱱᱟ ᱵᱚᱸᱜᱟ ᱠᱚ ᱞᱟᱹᱭ ᱟᱠᱟᱫᱮᱭᱟ ᱫᱷᱚᱨᱚᱢ ᱧᱩᱛᱩᱢ, ᱦᱤᱲᱤᱧᱟᱭ᱾ ᱠᱟᱨᱚᱱ ᱱᱩᱭ ᱫᱚ ᱪᱤᱞᱤ ᱵᱚᱸᱜᱟ ᱴᱷᱚᱸᱜᱟ ᱪᱤᱞᱤ ᱜᱮ ᱵᱟᱠᱚ ᱞᱟᱹᱭ ᱟᱠᱟᱫᱮᱭᱟ᱾ ᱟᱡ ᱜᱮ ᱵᱚᱸᱜᱟ, ᱟᱡ ᱜᱮ ᱠᱷᱩᱫ ᱵᱚᱸᱜᱟ, ᱟᱡ ᱜᱮ ᱯᱞᱮᱱᱤᱝ ᱮ ᱵᱮᱱᱟᱣᱮᱫᱼᱟᱭ ᱨᱳᱡᱤ ᱨᱳᱡᱽᱜᱟᱨ ᱞᱟᱹᱜᱤᱫ᱾ ᱛᱤᱦᱤᱧ ᱵᱚᱸᱜᱟ ᱵᱩᱨᱩ ᱫᱚ ᱚᱱᱟ ᱫᱟᱞᱟᱱ ᱫᱚ ᱵᱟᱠᱚ ᱵᱮᱱᱟᱣ ᱟᱠᱟᱫᱮᱭᱟ᱾ ᱵᱚᱸᱜᱟ ᱵᱩᱨᱩ ᱫᱚ ᱚᱱᱟ ᱜᱟᱹᱰᱤ ᱜᱷᱚᱲᱟ ᱵᱟᱝ ᱠᱚ ᱦᱟᱛᱟᱣ ᱟᱠᱟᱫᱮᱭᱟ᱾ ᱵᱚᱸᱜᱟ ᱵᱩᱨᱩ ᱰᱷᱟᱞ ᱠᱟᱛᱮ ᱛᱤᱦᱤᱧ ᱢᱟᱱᱣᱟᱣᱟᱜ ᱜᱚᱲᱚ ᱛᱮ ᱯᱟᱠᱟ ᱵᱤᱞᱰᱤᱝ ᱮ ᱵᱮᱱᱟᱣᱮᱫᱼᱟ, ᱜᱟᱹᱲᱤ ᱵᱟᱹᱲᱤᱭᱮᱫᱼᱟ᱾ ᱛᱤᱦᱤᱧ ᱢᱟᱥᱮ ᱩᱱᱤ ᱢᱚᱴᱚᱨ ᱥᱟᱭᱠᱮᱞ ᱮ ᱪᱟᱹᱞᱩᱭᱮᱫᱼᱟ, ᱡᱟᱦᱟᱸᱭ ᱞᱟᱭᱥᱮᱱᱥ ᱠᱟᱱ ᱛᱟᱭᱟ, ᱵᱚᱸᱜᱟ ᱵᱩᱨᱩ ᱠᱚ ᱵᱮᱱᱟᱣ ᱟᱠᱟᱫᱮᱭᱟ? ᱚᱱᱟ ᱦᱚᱸ ᱢᱟᱱᱣᱟ ᱠᱚ ᱵᱮᱱᱟᱣᱟᱭ ᱠᱟᱱᱟ, ᱢᱟᱱᱣᱟ ᱴᱷᱮᱱ ᱠᱷᱚᱱᱟᱜ ᱜᱮ ᱵᱮᱱᱟᱣ ᱟᱹᱜᱩᱭᱮᱫᱼᱟ᱾ ᱛᱚ ᱱᱚᱝᱠᱟᱱ ᱴᱷᱚᱠᱵᱟᱡᱽ ᱟᱵᱚ ᱥᱚᱢᱟᱡᱽ ᱨᱮ ᱢᱮᱱᱟᱜ ᱠᱚᱣᱟ᱾ ᱚᱱᱟ ᱞᱟᱹᱜᱤᱫ ᱛᱮ ᱛᱤᱦᱤᱧ ᱡᱩᱫᱤ ᱟᱵᱚ ᱢᱮᱡᱤᱠᱮᱞ ᱫᱩᱱᱤᱭᱟᱹ ᱨᱮᱜᱮ ᱵᱚ ᱛᱟᱦᱮᱱᱟ, ᱮᱸᱰᱮᱠᱷᱟᱱ ᱥᱚᱢᱟᱡᱽ ᱨᱮᱫᱚ ᱟᱫᱚ ᱡᱩᱢᱤᱫ ᱫᱚ ᱵᱟᱵᱚ ᱵᱮᱱᱟᱣ ᱫᱟᱲᱮᱭᱟᱜᱼᱟ᱾ ᱢᱮᱡᱤᱠᱮᱞ ᱫᱩᱱᱤᱭᱟᱹ ᱨᱮ ᱢᱮᱱᱟᱜ ᱵᱚᱱ ᱠᱟᱨᱚᱱ ᱛᱮᱜᱮ ᱛᱮᱦᱮᱧ ᱟᱵᱚᱨᱮᱱ ᱦᱚᱲ ᱠᱚ ᱫᱤᱱ ᱜᱮ ᱠᱷᱨᱤᱥᱴᱟᱱ ᱫᱷᱚᱨᱚᱢ, ᱦᱤᱱᱫᱩ ᱫᱷᱚᱨᱚᱢ, ᱢᱩᱥᱞᱤᱢ ᱫᱷᱚᱨᱚᱢ ᱥᱮ ᱮᱴᱟᱜ ᱮᱴᱟᱜ ᱫᱷᱚᱨᱚᱢ ᱨᱮᱱ ᱵᱚᱸᱜᱟ ᱵᱩᱨᱩ ᱴᱷᱮᱡ ᱠᱚ ᱪᱟᱞᱟᱜ ᱠᱟᱱᱟ᱾ ᱠᱟᱨᱚᱱ ᱫᱚ ᱪᱮᱫᱟᱜ? ᱵᱚᱸᱜᱟ ᱵᱩᱨᱩ ᱛᱮᱜᱮ ᱟᱭᱟᱜ ᱡᱩᱫᱤ ᱥᱩᱠ ᱥᱟᱱᱛᱤ ᱦᱩᱭ ᱫᱟᱲᱮᱭᱟᱜᱼᱟ, ᱮᱸᱰᱮᱠᱷᱟᱱ ᱩᱱᱤ ᱢᱟ ᱵᱚᱸᱜᱟ ᱵᱩᱨᱩ ᱜᱮᱭ ᱯᱟᱸᱡᱟ ᱠᱚᱣᱟ᱾ ᱛᱚ ᱱᱚᱣᱟ ᱜᱮ ᱠᱟᱱᱟ ᱛᱮᱦᱮᱧᱟᱜ ᱢᱮᱱ ᱢᱩᱫᱽᱫᱟ, ᱡᱮ ᱛᱮᱦᱮᱧ ᱱᱩᱭ ᱴᱷᱚᱠᱵᱟᱡᱽ, ᱫᱷᱟᱱᱫᱟᱵᱟᱡᱽ ᱵᱟᱦᱟᱜᱟᱲ ᱱᱟᱭᱠᱮ ᱵᱟᱵᱟ ᱠᱟᱱᱟᱭ᱾ ᱛᱮᱦᱮᱧ ᱫᱷᱚᱨᱚᱢ ᱠᱳᱰ ᱨᱮᱱᱟᱜ ᱞᱟᱹᱠᱛᱤ ᱵᱟᱭ ᱞᱟᱹᱭ ᱞᱮᱜᱼᱟ, ᱡᱩᱢᱤᱫᱚᱜ ᱨᱮᱱᱟᱜ ᱨᱤᱡᱤᱱ ᱦᱚᱸ ᱵᱟᱭ ᱞᱟᱹᱭ ᱞᱮᱜᱼᱟ᱾ ᱛᱚ ᱪᱚᱞᱚ ᱜᱟᱛᱮ ᱠᱚ, ᱛᱮᱦᱮᱧ ᱫᱚ ᱱᱤᱱᱟᱹᱜ ᱜᱮ ᱢᱮᱱ ᱨᱮᱱᱟᱜ ᱛᱟᱦᱮᱱ ᱠᱟᱱᱟ᱾ ᱱᱮᱠᱥᱴ ᱵᱷᱤᱰᱤᱭᱳ ᱨᱮ ᱟᱵᱚ ᱠᱤᱪᱷᱩᱜᱟᱱ ᱠᱚᱢᱮᱱᱴ ᱨᱮᱱᱟᱜ ᱠᱟᱛᱷᱟ ᱠᱚ ᱛᱟᱞᱟ ᱨᱮᱵᱚ ᱮᱱᱟᱞᱟᱭᱥᱤᱥᱟ, ᱥᱟᱞᱟᱜ ᱛᱮ ᱫᱷᱚᱨᱚᱢ ᱠᱳᱰ ᱪᱮᱫᱟᱜ ᱞᱟᱹᱠᱛᱤᱭᱟ, ᱡᱩᱢᱤᱫᱚᱜᱼᱟ ᱵᱚ, ᱱᱚᱣᱟ ᱨᱮᱱᱟᱜ ᱨᱤᱡᱤᱱ ᱪᱮᱫ ᱠᱟᱱᱟ, ᱚᱱᱟ ᱵᱷᱤᱰᱤᱭᱳ ᱨᱮ ᱟᱵᱚ ᱥᱯᱚᱥᱴᱚ ᱵᱚ ᱜᱟᱞᱚᱪ ᱜᱟᱞᱢᱟᱨᱟᱣᱟ᱾ ᱛᱚ ᱢᱟ ᱮᱸᱰᱮᱠᱷᱟᱱ ᱥᱟᱱᱟᱢ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱮᱵᱚ ᱠᱮᱪᱮᱫ ᱠᱟᱜᱼᱟ᱾ ᱱᱮᱠᱥᱴ ᱵᱷᱤᱰᱤᱭᱳ ᱨᱮ ᱟᱨᱦᱚᱸ ᱵᱚ ᱧᱟᱯᱟᱢᱟ᱾ ᱵᱟᱥ, ᱥᱟᱱᱟᱢ ᱠᱚ ᱡᱚᱦᱟᱨ᱾